ᱠᱷᱟᱨᱥᱟᱣᱟ ᱨᱮ, ᱡᱟᱦᱟᱸ ᱥᱚᱨᱟᱭᱠᱮᱞᱟ ᱟᱥᱯᱟᱥ ᱠᱷᱟᱨᱥᱟᱣᱟ ᱢᱮᱱᱟᱜᱼᱟ, ᱱᱚᱣᱟ ᱠᱷᱟᱨᱥᱟᱣᱟ ᱨᱮ 1948 ᱥᱟᱞ ᱨᱮᱱᱟᱜ 1 ᱡᱟᱱᱩᱣᱟᱨᱤ ᱨᱮ ᱟᱹᱰᱤ ᱢᱟᱨᱟᱝ ᱢᱤᱫᱴᱮᱱ ᱜᱚᱞᱤᱠᱟᱱᱰ ᱦᱩᱭ ᱞᱮᱱᱟ᱾ ᱟᱵᱚ ᱤᱛᱤᱦᱟᱥ ᱨᱮᱵᱚᱱ ᱵᱟᱲᱟᱭᱟ, 1919 ᱥᱟᱞ ᱨᱮ ᱡᱟᱦᱟᱸ ᱡᱟᱞᱤᱭᱟᱱᱣᱟᱵᱟᱜᱮᱨ ᱦᱚᱛᱛᱟᱠᱟᱱᱰ ᱦᱩᱭ ᱞᱮᱱᱟ, ᱚᱱᱟ ᱡᱟᱞᱤᱭᱟᱱᱣᱟᱵᱟᱜᱮᱨ ᱦᱚᱛᱛᱟᱠᱟᱱᱰ ᱨᱮ ᱥᱟᱢᱛᱷᱤᱝ ᱠᱤᱪᱷᱩ ᱦᱚᱲᱟᱜ ᱦᱚᱛᱛᱟ ᱦᱩᱭ ᱞᱮᱱᱟ, ᱥᱟᱢᱛᱷᱤᱝ ᱠᱤᱪᱷᱩ ᱦᱚᱲ ᱠᱚ ᱦᱚᱛᱛᱟ ᱞᱮᱱᱟ᱾ ᱛᱚ ᱚᱱᱟ ᱵᱷᱟᱨᱚᱛ ᱨᱮᱱᱟᱜ ᱛᱟᱢᱟᱢ ᱤᱛᱤᱦᱟᱥ ᱨᱮ ᱚᱞ ᱢᱮᱱᱟᱜᱼᱟ, ᱮᱵᱚᱝ ᱱᱚᱣᱟ ᱨᱮᱱᱟᱜ ᱫᱚᱥᱛᱟᱵᱮᱡᱽ ᱵᱷᱟᱨᱚᱛ ᱵᱟᱨᱦᱮ ᱮᱴᱟᱜ ᱮᱴᱟᱜ ᱫᱤᱥᱚᱢ ᱨᱮᱦᱚᱸ, ᱤᱝᱞᱮᱱᱰ, ᱟᱢᱮᱨᱤᱠᱟ ᱨᱮᱦᱚᱸ ᱢᱮᱱᱟᱜᱼᱟ᱾ ᱢᱮᱱᱠᱷᱟᱱ 1948 ᱥᱟᱞ ᱨᱮ ᱡᱮ ᱜᱚᱞᱤ ᱠᱟᱱᱰ ᱦᱩᱭ ᱞᱮᱱᱟ, ᱱᱤᱨᱢᱚᱢ ᱟᱹᱫᱤᱵᱟᱹᱥᱤ ᱠᱚ ᱪᱮᱛᱟᱱ ᱨᱮ ᱡᱮ ᱱᱤᱨᱤᱦᱚ ᱚᱛᱛᱟᱪᱟᱨ ᱦᱩᱭ ᱞᱮᱱᱟ, ᱮᱵᱚᱝ ᱯᱨᱟᱭ 15 ᱛᱷᱮᱠᱮ 20 ᱦᱟᱡᱟᱨ ᱟᱹᱫᱤᱵᱟᱹᱥᱤ ᱱᱤᱨᱢᱚᱢ ᱵᱷᱟᱵᱮ ᱠᱚ ᱦᱚᱛᱛᱟ ᱞᱮᱫ ᱠᱚᱣᱟ᱾ ᱛᱚ ᱱᱚᱣᱟ ᱵᱤᱥᱚᱭ ᱪᱮᱫ ᱠᱟᱱᱟ, ᱪᱮᱫᱟᱜ ᱦᱩᱭ ᱞᱮᱱᱟ, ᱱᱚᱣᱟ ᱥᱚᱢᱯᱚᱨᱠᱮ ᱤᱧ ᱵᱟᱵᱩᱨᱟᱢ ᱠᱤᱥᱠᱩ ᱠᱟᱹᱴᱤᱡ ᱵᱤᱪᱟᱨᱤᱧ ᱫᱚᱦᱚᱭᱟ᱾ ᱛᱚ ᱥᱟᱛᱷᱤᱭᱳ, ᱡᱟᱦᱟᱸ 1948 ᱥᱟᱞ 1 ᱡᱟᱱᱩᱣᱟᱨᱤ ᱡᱟᱦᱟᱸ ᱜᱷᱚᱴᱚᱱᱟ ᱜᱷᱚᱴᱟᱣ ᱞᱮᱱ, ᱚᱱᱟ ᱛᱚᱛᱷᱟᱠᱚᱛᱷᱤᱛ ᱥᱟᱫᱷᱤᱱᱚᱛᱟ ᱨᱮᱱᱟᱜ ᱯᱨᱟᱭ 3.5 ᱢᱟᱥ ᱯᱚᱨ ᱜᱮ ᱦᱩᱭ ᱞᱮᱱᱟ᱾ ᱚᱨᱛᱷᱟᱛ ᱱᱟᱣᱟ ᱱᱟᱣᱟ ᱥᱟᱫᱷᱤᱱᱚᱛᱟ ᱨᱮᱱᱟᱜ ᱥᱟᱸᱦᱮᱫ ᱦᱚᱲ ᱠᱚ ᱦᱟᱛᱟᱣᱮᱫ ᱠᱟᱱ ᱛᱟᱦᱮᱱᱟ, ᱦᱟᱛᱮᱫ ᱠᱟᱱ ᱛᱟᱦᱮᱱᱟ᱾ ᱟᱨ ᱤᱱᱠᱟᱱ ᱚᱠᱛᱚ ᱨᱮ ᱱᱚᱣᱟ 1948 ᱥᱟᱞ ᱨᱮᱱᱟᱜ 1 ᱡᱟᱱᱩᱣᱟᱨᱤ ᱱᱚᱣᱟ ᱵᱤᱥᱟᱞ ᱢᱤᱫᱴᱮᱡ ᱜᱚᱞᱤ ᱠᱟᱱᱰ ᱦᱩᱭ ᱞᱮᱱᱟ᱾ ᱮᱵᱚᱝ ᱱᱚᱣᱟ ᱨᱮᱱᱟᱜ ᱡᱮ ᱢᱩᱫᱽᱫᱟ ᱛᱟᱦᱮᱸ ᱠᱟᱱᱟ, ᱛᱚᱛᱠᱟᱞᱤᱱ ᱵᱷᱟᱨᱚᱛ ᱨᱮ ᱪᱷᱳᱴᱳ ᱪᱷᱳᱴᱳ ᱢᱤᱫᱴᱮᱱ ᱨᱤᱭᱟᱥᱚᱛ ᱨᱮᱱᱟᱜ, ᱨᱤᱭᱟᱥᱚᱛ ᱛᱟᱦᱮᱸ ᱠᱟᱱᱟ, ᱪᱷᱳᱴᱳ ᱪᱷᱳᱴᱳ ᱢᱤᱫᱴᱮᱱ ᱨᱤᱭᱟᱥᱚᱛ, ᱚᱨᱛᱷᱟᱛ ᱪᱷᱳᱴᱳ ᱪᱷᱳᱴᱳ ᱢᱤᱫᱴᱮᱱ ᱮᱞᱟᱠᱟ ᱛᱟᱦᱮᱸ ᱠᱟᱱᱟ᱾ ᱚᱱᱟ ᱮᱞᱟᱠᱟ ᱫᱚ ᱨᱤᱭᱟᱥᱚᱛ ᱠᱚ ᱢᱮᱛᱟᱜ ᱠᱟᱱ ᱛᱟᱦᱮᱱᱟ ᱩᱱ ᱥᱚᱢᱚᱭ᱾ ᱚᱱᱟ ᱮᱞᱟᱠᱟ ᱨᱮᱱ ᱨᱟᱡᱟ ᱠᱚ ᱛᱟᱦᱮᱱ ᱠᱟᱱ ᱛᱟᱦᱮᱱᱟ᱾ ᱟᱫᱚ ᱱᱚᱝᱠᱟ ᱜᱚᱴᱟ ᱵᱷᱟᱨᱚᱛ ᱵᱚᱨᱥᱚ ᱨᱮ ᱱᱚᱝᱠᱟ ᱨᱤᱭᱟᱥᱚᱛ ᱨᱮᱱ ᱨᱟᱡᱟ ᱠᱚ ᱛᱟᱦᱮᱱ ᱠᱟᱱ ᱛᱟᱦᱮᱱᱟ᱾ ᱡᱮᱢᱚᱱ ᱱᱚᱣᱟ ᱠᱚᱨᱮ ᱡᱩᱫᱤ ᱵᱚᱱ ᱧᱮᱞ ᱞᱮᱠᱷᱟᱡ, ᱱᱚᱛᱮ ᱥᱟᱵ ᱠᱟᱜ ᱢᱮ ᱵᱩᱞᱵᱩᱞᱤ ᱨᱟᱡᱟ ᱨᱮᱱ ᱟᱱᱰᱟᱨ ᱨᱮ ᱠᱤᱪᱷᱩ ᱮᱞᱟᱠᱟ ᱛᱟᱦᱮᱱ ᱠᱟᱱ ᱛᱟᱦᱮᱱᱟ, ᱥᱤᱝᱦᱚᱵᱚᱛ ᱨᱟᱡᱟ ᱠᱤᱪᱷᱩ ᱮᱞᱟᱠᱟ, ᱢᱟᱱᱮ ᱱᱚᱣᱟ ᱥᱛᱷᱟᱱᱤᱭᱚ ᱮᱞᱟᱠᱟ ᱨᱮᱱᱟᱜ ᱩᱫᱟᱦᱚᱨᱚᱱ ᱠᱟᱱᱟ᱾ ᱴᱷᱤᱠ ᱱᱚᱝᱠᱟ ᱜᱮ ᱩᱱ ᱥᱚᱢᱚᱭ ᱛᱚᱛᱠᱟᱞᱤᱱ ᱥᱚᱢᱚᱭ ᱨᱮ ᱵᱤᱵᱷᱤᱱᱱᱚ ᱨᱟᱡᱽᱡᱚ ᱨᱮ, ᱵᱚᱨᱛᱚᱢᱟᱱ ᱵᱤᱵᱷᱤᱱᱱᱚ ᱨᱟᱡᱽᱡᱚ ᱨᱮ ᱵᱤᱵᱷᱤᱱᱱᱚ ᱨᱟᱡᱟ ᱠᱚ ᱛᱟᱦᱮᱱ ᱠᱟᱱ ᱛᱟᱦᱮᱱᱟ ᱩᱱ ᱥᱚᱢᱚᱭ᱾ ᱛᱚ ᱚᱱᱟ ᱠᱷᱟᱨᱥᱟᱣᱟ ᱢᱤᱫᱴᱮᱱ ᱨᱤᱭᱟᱥᱚᱛ ᱛᱟᱦᱮᱸ ᱠᱟᱱᱟ, ᱥᱚᱨᱟᱭᱠᱮᱞᱟ ᱢᱤᱫᱴᱮᱱ ᱨᱤᱭᱟᱥᱚᱛ ᱛᱟᱦᱮᱸ ᱠᱟᱱᱟ᱾ ᱛᱚ ᱚᱱᱟ ᱵᱟᱱᱟᱨ ᱨᱤᱭᱟᱥᱚᱛ ᱩᱲᱤᱥᱥᱟ ᱥᱚᱸᱜᱮ ᱵᱤᱞᱚᱭ ᱨᱮᱱᱟᱜ ᱠᱟᱹᱱᱩᱱ ᱛᱚᱛᱠᱟᱞᱤᱱ ᱥᱚᱢᱚᱭ ᱨᱮᱠᱚ ᱯᱟᱥ ᱞᱮᱫᱟ᱾ ᱟᱨ ᱚᱱᱟ ᱠᱷᱟᱨᱥᱟᱣᱟ ᱮᱵᱚᱝ ᱥᱚᱨᱟᱭᱠᱮᱞᱟ, ᱚᱱᱟ ᱵᱟᱱᱟᱨ ᱨᱤᱭᱟᱥᱚᱛ ᱨᱮᱜᱮ ᱟᱹᱫᱤᱵᱟᱹᱥᱤᱣᱟᱜ ᱥᱚᱝᱠᱷᱟ ᱵᱮᱥᱤ, ᱡᱟᱹᱥᱛᱤ ᱛᱟᱦᱮᱸ ᱠᱟᱱᱟ᱾ ᱛᱚ ᱱᱩᱠᱩ ᱚᱱᱟ ᱠᱟᱨᱚᱱ ᱛᱮ ᱩᱲᱤᱥᱥᱟ ᱥᱚᱸᱜᱮ ᱢᱮᱥᱟᱞᱚᱜ ᱵᱟᱝ ᱠᱚ ᱢᱮᱱᱮᱫ ᱠᱟᱱ ᱛᱟᱦᱮᱱᱟ, ᱠᱟᱨᱚᱱ ᱩᱲᱤᱥᱥᱟ ᱥᱚᱸᱜᱮ ᱢᱮᱥᱟᱞ ᱞᱮᱱᱠᱷᱟᱱ ᱛᱟᱢᱟᱢ ᱩᱲᱤᱥᱥᱟ ᱵᱷᱟᱥᱟ ᱨᱮᱱᱟᱜ ᱚᱱᱛᱚᱨᱜᱚᱛᱚ ᱜᱮ ᱦᱤᱡᱩᱜ ᱦᱩᱭᱩᱜᱼᱟ᱾ ᱩᱲᱤᱥᱥᱟ ᱵᱷᱟᱥᱟ ᱛᱷᱮᱠᱮ, ᱩᱲᱤᱥᱥᱟ ᱨᱮᱱᱟᱜ ᱱᱤᱭᱚᱢ ᱱᱤᱛᱤ ᱛᱷᱮᱠᱮ ᱤᱛᱛᱟᱫᱤ ᱦᱟᱹᱵᱤ ᱡᱟᱹᱵᱤ᱾ ᱛᱚ ᱩᱱᱠᱩ ᱵᱟᱠᱚ ᱠᱷᱚᱡᱚᱜ ᱠᱟᱱ ᱛᱟᱦᱮᱱᱟ᱾ ᱩᱱᱠᱩᱣᱟᱜ ᱰᱤᱢᱟᱱᱰ ᱥᱮ ᱫᱟᱹᱵᱤ ᱛᱟᱦᱮᱸ ᱠᱟᱱᱟ ᱡᱮ ᱟᱞᱟᱫᱟ ᱢᱤᱫᱴᱮᱱ ᱨᱟᱡᱽᱡᱚ ᱱᱤᱨᱢᱟᱱ ᱦᱩᱭᱩᱜᱼᱟ, ᱟᱹᱫᱤᱵᱟᱹᱥᱤ ᱠᱚ ᱞᱟᱹᱜᱤᱫ ᱟᱞᱟᱫᱟ ᱢᱤᱫᱴᱮᱱ ᱨᱟᱡᱽᱡᱚ ᱱᱤᱨᱢᱟᱱ ᱦᱩᱭᱩᱜᱼᱟ᱾ ᱵᱚᱨᱛᱚᱢᱟᱱ ᱡᱮᱢᱚᱱ ᱡᱷᱟᱲᱠᱷᱚᱸᱰ ᱨᱟᱡᱽᱡᱚ ᱦᱮᱱᱟᱜᱼᱟ, ᱤᱱ ᱥᱚᱢᱚᱭ ᱡᱷᱟᱲᱠᱷᱚᱸᱰ ᱨᱮᱱᱟᱜ ᱥᱛᱷᱟᱯᱚᱱᱟ ᱡᱮᱦᱮᱛᱩ ᱵᱟᱝ ᱦᱩᱭ ᱠᱟᱱ ᱛᱟᱦᱮᱱᱟ, ᱛᱚ ᱟᱹᱫᱤᱵᱟᱹᱥᱤ ᱠᱚ ᱟᱞᱟᱫᱟ ᱢᱤᱫᱴᱮᱱ ᱨᱟᱡᱽᱡᱚ ᱨᱮᱱᱟᱜ ᱫᱟᱹᱵᱤ ᱛᱟᱦᱮᱸ ᱠᱟᱱᱟ᱾ ᱟᱨ ᱚᱱᱟ ᱡᱷᱟᱲᱠᱷᱚᱸᱰ ᱨᱮᱱᱟᱜ, ᱵᱚᱨᱛᱚᱢᱟᱱ ᱡᱷᱟᱲᱠᱷᱚᱸᱰ ᱨᱮᱱᱟᱜ ᱡᱮ ᱥᱚᱨᱟᱭᱠᱮᱞᱟ ᱮᱵᱚᱝ ᱠᱷᱟᱨᱥᱟᱣᱟ ᱡᱮ ᱵᱟᱨᱭᱟ ᱨᱤᱭᱟᱥᱚᱛ, ᱚᱱᱟ ᱵᱟᱨᱭᱟ ᱨᱤᱭᱟᱥᱚᱛ ᱡᱚᱠᱷᱚᱱ ᱩᱲᱤᱥᱥᱟ ᱥᱚᱸᱜᱮ ᱵᱤᱞᱚᱭ ᱨᱮᱱᱟᱜ ᱯᱨᱚᱠᱨᱤᱭᱟ ᱠᱚ ᱮᱦᱚᱵ ᱮᱫ ᱠᱟᱱ ᱛᱟᱦᱮᱱᱟ, ᱠᱟᱹᱱᱩᱱ ᱯᱟᱥ ᱠᱟᱛᱮ ᱚᱱᱟ ᱡᱚᱠᱷᱚᱱ ᱩᱲᱤᱥᱥᱟ ᱨᱮ ᱵᱤᱞᱚᱭ, ᱛᱚ ᱚᱱᱠᱟᱱ ᱯᱚᱨᱤᱥᱛᱷᱤᱛᱤ ᱨᱮ ᱚᱱᱟ ᱮᱞᱟᱠᱟ ᱨᱮᱱ ᱛᱟᱢᱟᱢ ᱟᱹᱫᱤᱵᱟᱹᱥᱤ ᱚᱱᱟ ᱠᱚ ᱵᱤᱨᱳᱫᱷ ᱞᱮᱫᱟ ᱡᱮ ᱵᱟᱝ, ᱟᱞᱮ ᱱᱚᱣᱟ ᱵᱟᱨᱭᱟ ᱡᱟᱦᱟᱸ ᱨᱤᱭᱟᱥᱚᱛ ᱛᱟᱦᱮᱸ ᱠᱟᱱ, ᱚᱱᱟ ᱨᱤᱭᱟᱥᱚᱛ ᱩᱲᱤᱥᱥᱟ ᱥᱚᱸᱜᱮ ᱵᱤᱞᱚᱭᱚᱜ ᱱᱚᱣᱟ ᱵᱟᱞᱮ ᱵᱟᱛᱟᱣ ᱫᱟᱲᱮᱭᱟᱜᱼᱟ᱾ ᱱᱚᱣᱟ ᱟᱞᱟᱫᱟ ᱢᱤᱫᱴᱮᱱ ᱨᱟᱡᱽᱡᱚ, ᱡᱟᱦᱟᱸ ᱫᱚ ᱟᱹᱰᱤ ᱫᱤᱱ ᱠᱷᱚᱱ ᱜᱮ, ᱵᱷᱟᱨᱚᱛᱵᱚᱨᱥᱚ ᱥᱟᱹᱫᱷᱤᱱᱚᱜ ᱞᱟᱦᱟ ᱠᱷᱚᱱ ᱜᱮ ᱢᱤᱫᱴᱮᱱ ᱟᱞᱟᱫᱟ ᱟᱹᱫᱤᱵᱟᱹᱥᱤ ᱨᱟᱡᱽᱡᱚ ᱯᱨᱚᱛᱤᱥᱴᱷᱟ ᱨᱮᱱᱟᱜ ᱰᱤᱢᱟᱱᱰ ᱮᱵᱚᱝ ᱫᱟᱹᱵᱤ ᱛᱟᱦᱮᱸ ᱠᱟᱱᱟ᱾ ᱛᱚ ᱱᱚᱝᱠᱟᱱ ᱯᱚᱨᱤᱥᱛᱷᱤᱛᱤ ᱨᱮ ᱡᱚᱭᱯᱟᱞ ᱥᱤᱝ ᱢᱩᱱᱰᱟᱣᱟᱜ ᱧᱩᱛᱩᱢ ᱦᱚᱭᱛᱳ ᱚᱱᱮᱠᱮ ᱵᱚᱱ ᱵᱟᱲᱟᱭᱟ᱾ ᱡᱚᱭᱯᱟᱞ ᱥᱤᱝ ᱢᱩᱱᱰᱟᱣᱟᱜ ᱱᱮᱛᱨᱤᱛᱛᱚ ᱛᱮ ᱚᱸᱰᱮ 1 ᱡᱟᱱᱩᱣᱟᱨᱤ ᱦᱤᱞᱳᱜ ᱵᱤᱥᱟᱞ ᱢᱤᱫᱴᱮᱱ ᱡᱚᱱᱚᱥᱚᱵᱷᱟ ᱨᱮᱱᱟᱜ ᱟᱭᱳᱡᱚᱱ ᱦᱩᱭ ᱞᱮᱱᱟ᱾ ᱟᱨ ᱚᱱᱟ ᱡᱚᱱᱚᱥᱚᱵᱷᱟ ᱵᱟᱧᱪᱟᱣ ᱞᱟᱹᱜᱤᱫ ᱛᱚᱛᱠᱟᱞᱤᱱ ᱢᱤᱞᱤᱴᱟᱨᱤ, ᱩᱲᱤᱥᱥᱟ ᱨᱮᱱ ᱢᱤᱞᱤᱴᱟᱨᱤ ᱚᱱᱟ ᱠᱷᱟᱨᱥᱟᱣᱟ ᱮᱞᱟᱠᱟ ᱨᱮ ᱛᱟᱢᱟᱢ ᱢᱤᱞᱤᱴᱟᱨᱤ ᱠᱚ ᱢᱚᱛᱟᱭᱮᱱ ᱞᱮᱫ ᱠᱚᱣᱟ, ᱡᱟᱛᱮ ᱠᱚᱨᱮ ᱚᱱᱟ ᱥᱚᱵᱷᱟ ᱠᱚ ᱩᱱᱠᱩ ᱠᱚ ᱵᱟᱧᱪᱟᱣᱟ, ᱱᱚᱝᱠᱟᱱᱟᱜ ᱞᱚᱠᱠᱷᱚ ᱢᱤᱫᱴᱮᱱ ᱩᱫᱽᱫᱮᱥᱥᱚ᱾ ᱟᱨ ᱚᱱᱟ ᱥᱚᱵᱷᱟ ᱨᱮᱱᱟᱜ ᱢᱤᱫᱴᱮᱱ ᱜᱮ ᱩᱫᱽᱫᱮᱥᱥᱚ ᱛᱟᱦᱮᱸ ᱠᱟᱱᱟ ᱡᱮ ᱟᱞᱟᱫᱟ ᱢᱤᱫᱴᱮᱱ ᱟᱹᱫᱤᱵᱟᱹᱥᱤ ᱨᱟᱡᱽᱡᱚ ᱥᱛᱷᱟᱯᱚᱱ ᱦᱩᱭᱩᱜᱼᱟ, ᱱᱚᱝᱠᱟᱱᱟᱜ ᱢᱤᱫᱴᱮᱱ ᱫᱟᱹᱵᱤ ᱫᱟᱣᱟ ᱩᱱᱠᱩᱣᱟᱜ ᱛᱟᱦᱮᱸ ᱠᱟᱱᱟ᱾ ᱛᱚ ᱱᱚᱝᱠᱟᱱᱟᱜ ᱫᱟᱹᱵᱤ ᱫᱟᱣᱟ ᱛᱚᱛᱠᱟᱞᱤᱱ ᱵᱷᱟᱨᱚᱛ ᱨᱮ ᱡᱚᱣᱟᱦᱚᱨᱞᱟᱞ ᱱᱮᱦᱨᱩ ᱯᱨᱚᱫᱷᱟᱱ ᱢᱚᱱᱛᱨᱤ, ᱱᱟᱣᱟ ᱱᱟᱣᱟ ᱜᱮ ᱯᱨᱚᱫᱷᱟᱱ ᱢᱚᱱᱛᱨᱤ ᱠᱟᱱ ᱛᱟᱦᱮᱱᱟ, ᱥᱚᱨᱟᱥᱴᱨᱚ ᱢᱚᱱᱛᱨᱤ ᱵᱚᱞᱞᱚᱵᱷ ᱵᱷᱟᱭ ᱯᱟᱴᱮᱞ ᱮ ᱛᱟᱦᱮᱸ ᱠᱟᱱᱟ, ᱮᱵᱚᱝ ᱟᱵᱚ ᱵᱚᱱ ᱵᱟᱲᱟᱭᱟ ᱵᱚᱨᱛᱚᱢᱟᱱ ᱥᱚᱢᱚᱭ ᱨᱮ ᱡᱮ ᱥᱚᱢᱚᱥᱛᱚ ᱨᱚᱠᱚᱢᱮᱨ ᱢᱤᱞᱤᱴᱟᱨᱤ ᱯᱨᱚᱥᱟᱥᱚᱱ, ᱦᱮᱸ, ᱱᱩᱠᱩ ᱮᱭᱟᱨ ᱟᱨᱢᱤ ᱛᱷᱮᱠᱮ ᱥᱩᱨᱩ ᱠᱚᱨᱮ, ᱢᱤᱞᱤᱴᱟᱨᱤ ᱛᱷᱮᱠᱮ ᱥᱩᱨᱩ ᱠᱚᱨᱮ, ᱡᱟᱵᱚᱛᱤᱭᱚ ᱟᱨᱯᱤᱮᱯᱷ ᱛᱷᱮᱠᱮ ᱥᱩᱨᱩ ᱠᱚᱨᱮ ᱡᱟᱵᱚᱛᱤᱭᱚ ᱨᱮᱱ ᱫᱟᱭ ᱫᱟᱭᱤᱛᱛᱚ ᱥᱮ ᱤᱭᱟᱹ ᱠᱚ ᱛᱟᱦᱮᱱ ᱠᱟᱱᱟ ᱥᱚᱨᱟᱥᱴᱨᱚ ᱫᱚᱯᱛᱚᱨ, ᱚᱱᱟ ᱨᱮᱱ ᱱᱤᱭᱚᱱᱛᱨᱚᱠ ᱠᱟᱱᱟᱭ ᱥᱚᱨᱟᱥᱴᱨᱚ ᱫᱚᱯᱛᱚᱨ᱾ ᱚᱱᱟ ᱥᱟᱶ ᱛᱮᱦᱚᱸ ᱨᱟᱥᱴᱨᱚᱯᱚᱛᱤ, ᱱᱩᱝᱠᱤᱱᱟᱜ ᱫᱚᱠᱷᱚᱞ ᱛᱟᱦᱮᱱ ᱠᱟᱱᱟ, ᱩᱱᱠᱩ ᱠᱚ ᱪᱮᱛᱟᱱ ᱨᱮ ᱩᱱᱠᱤᱱᱟᱜ ᱫᱚᱠᱷᱚᱞ ᱛᱟᱦᱮᱸ ᱠᱟᱱᱟ᱾ ᱛᱚ ᱛᱚᱛᱠᱟᱞᱤᱱ ᱥᱚᱢᱚᱭ ᱨᱮ ᱨᱟᱡᱮᱱᱫᱨᱚ ᱯᱨᱚᱥᱟᱫᱽ ᱨᱟᱥᱴᱨᱚᱯᱚᱛᱤ ᱛᱟᱦᱮᱸ ᱠᱟᱱᱟ, ᱵᱚᱞᱞᱚᱵᱷ ᱵᱷᱟᱭ ᱯᱮᱴᱮᱞ ᱥᱚᱨᱟᱥᱴᱨᱚ ᱢᱚᱱᱛᱨᱤ ᱛᱟᱦᱮᱸ ᱠᱟᱱᱟ, ᱡᱚᱣᱟᱦᱚᱨᱞᱟᱞ ᱱᱮᱦᱨᱩ ᱯᱨᱚᱫᱷᱟᱱ ᱢᱚᱱᱛᱨᱤ ᱛᱟᱦᱮᱸ ᱠᱟᱱᱟ᱾ ᱛᱚ ᱱᱩᱠᱩ ᱠᱚᱣᱟᱜ ᱩᱯᱚᱥᱛᱷᱤᱛᱤ ᱨᱮ, ᱱᱩᱠᱩ ᱠᱚᱣᱟᱜ ᱥᱚᱢᱚᱭ ᱨᱮ ᱛᱚ ᱡᱟᱣᱨᱟ ᱟᱠᱟᱱ ᱯᱨᱟᱭ 50,000 ᱟᱹᱫᱤᱵᱟᱹᱥᱤ, ᱡᱟᱦᱟᱸᱭ ᱟᱹᱫᱤᱵᱟᱹᱥᱤᱭᱟᱜ ᱡᱟᱭᱮᱡᱽ ᱢᱤᱫᱴᱮᱱ ᱫᱟᱹᱵᱤ ᱛᱟᱦᱮᱸ ᱠᱟᱱᱟ, ᱵᱳᱭᱫᱷᱚ ᱢᱤᱫᱴᱮᱱ ᱫᱟᱹᱵᱤ ᱛᱟᱦᱮᱸ ᱠᱟᱱᱟ ᱡᱮ ᱟᱞᱟᱫᱟ ᱢᱤᱫᱴᱮᱱ ᱟᱹᱫᱤᱵᱟᱹᱥᱤ ᱨᱟᱡᱽᱡᱚ ᱱᱤᱨᱢᱟᱱ ᱦᱩᱭᱩᱜᱼᱟ, ᱱᱚᱝᱠᱟᱱᱟᱜ ᱫᱟᱹᱵᱤ ᱫᱟᱣᱟ ᱱᱤᱭᱮᱛᱮ ᱡᱟᱦᱟᱸ ᱥᱟᱱᱛᱤ ᱢᱤᱫᱴᱮᱱ ᱢᱤᱪᱷᱤᱞ, ᱚᱱᱟ ᱥᱟᱱᱛᱤ ᱥᱚᱢᱟᱵᱮᱥ ᱪᱮᱛᱟᱱ ᱨᱮ ᱛᱚᱛᱠᱟᱞᱤᱱ ᱵᱨᱟᱦᱢᱚᱱᱵᱟᱫᱤ ᱨᱟᱡᱽᱱᱳᱭᱛᱤᱠ ᱥᱚᱨᱠᱟᱨ ᱛᱚᱛᱷᱟ ᱡᱚᱣᱟᱦᱚᱨᱞᱟᱞ ᱱᱮᱦᱨᱩ ᱨᱮᱱ ᱥᱚᱨᱠᱟᱨ ᱥᱟᱞᱟᱜ ᱛᱮ ᱢᱤᱞᱤᱴᱟᱨᱤ ᱨᱮᱱ, ᱩᱲᱤᱥᱥᱟ ᱨᱮᱱ ᱡᱟᱦᱟᱸᱭ ᱢᱤᱞᱤᱴᱟᱨᱤ ᱮᱵᱚᱝ ᱠᱮᱱᱫᱨᱚ ᱨᱮᱱ ᱢᱤᱞᱤᱴᱟᱨᱤ ᱮᱵᱚᱝ ᱩᱲᱤᱥᱥᱟ ᱥᱚᱨᱠᱟᱨᱟᱜ ᱤᱥᱟᱨᱟ, ᱠᱮᱱᱫᱨᱚᱣᱟᱜ ᱤᱥᱟᱨᱟ ᱮᱵᱚᱝ ᱥᱚᱨᱫᱟᱨ ᱵᱚᱞᱞᱚᱵᱷ ᱵᱷᱟᱭ ᱯᱮᱴᱮᱞ ᱚᱱᱟ ᱥᱟᱶᱛᱮ ᱡᱚᱲᱤᱛᱚ ᱛᱟᱦᱮᱸ ᱠᱟᱱᱟ, ᱨᱟᱡᱮᱱᱫᱨᱚ ᱯᱨᱚᱥᱟᱫᱽ ᱦᱚᱸ ᱚᱱᱟ ᱥᱟᱶᱛᱮ ᱡᱚᱲᱤᱛᱚ ᱛᱟᱦᱮᱸ ᱠᱟᱱᱟ, ᱡᱮᱦᱮᱛᱩ ᱱᱩᱠᱩ ᱜᱩᱨᱩᱛᱛᱚᱯᱩᱨᱱᱚ ᱱᱤᱭᱚᱱᱛᱨᱚᱠ ᱵᱷᱩᱢᱤᱠᱟ ᱨᱮᱠᱚ ᱛᱟᱦᱮᱸ ᱠᱟᱱᱟ᱾ ᱛᱚ ᱱᱩᱠᱩ ᱠᱚ ᱥᱟᱱᱟᱢ ᱠᱚᱣᱟᱜ ᱥᱟᱛᱷ ᱥᱚᱦᱚᱡᱳᱜᱤᱛᱟ ᱟᱨ ᱤᱥᱟᱨᱟ ᱛᱮ ᱡᱟᱣᱨᱟ ᱟᱠᱟᱱ 50,000 ᱦᱚᱲ ᱪᱮᱛᱟᱱ ᱨᱮ ᱜᱩᱞᱤ ᱵᱚᱨᱥᱚᱱ ᱞᱮᱫᱟ ᱠᱚ, ᱜᱩᱞᱤ ᱨᱮᱱᱟᱜ ᱵᱟᱹᱨᱥᱟᱹ ᱡᱟᱹᱯᱩᱫ ᱞᱮᱠᱟ ᱜᱩᱞᱤ ᱠᱚ ᱟᱲᱟᱜ ᱞᱮᱫᱟ ᱟᱨ ᱦᱟᱡᱟᱨ ᱦᱟᱡᱟᱨ ᱦᱚᱲ ᱠᱚ ᱜᱚᱡ ᱞᱮᱱᱟ᱾ ᱛᱚ ᱡᱟᱦᱟᱸ ᱛᱚᱛᱛᱷᱚ ᱵᱤᱵᱷᱤᱱᱱᱚ ᱤᱛᱤᱦᱟᱥ ᱥᱮ ᱡᱟᱦᱟᱸ ᱫᱚᱞᱤᱞ ᱫᱚᱥᱛᱟᱵᱮᱡ ᱧᱟᱢᱚᱜ ᱠᱟᱱ, ᱱᱚᱣᱟ ᱚᱱᱩᱡᱟᱭᱤ ᱯᱨᱟᱭ 15 ᱛᱷᱮᱠᱮ 20,000 ᱜᱟᱱ ᱦᱚᱲ ᱩᱱ ᱨᱮᱠᱚ ᱦᱚᱛᱛᱟ ᱞᱮᱫ ᱠᱚᱣᱟ᱾ 50,000 ᱦᱚᱲ ᱵᱷᱤᱛᱨᱤ 15 ᱛᱷᱮᱠᱮ 20,000 ᱜᱟᱱ ᱦᱚᱲ ᱠᱚ ᱦᱚᱛᱛᱟ ᱞᱮᱫ ᱠᱚᱣᱟ᱾ ᱮᱵᱚᱝ ᱱᱚᱣᱟ ᱵᱷᱟᱨᱚᱛ ᱨᱮᱱᱟᱜ ᱤᱛᱤᱦᱟᱥ ᱥᱟᱠᱟᱢ ᱨᱮ ᱢᱤᱫ ᱚᱠᱠᱷᱚᱨ ᱛᱮ ᱛᱮᱦᱮᱧᱟᱜ ᱫᱷᱟᱹᱵᱤᱡ ᱨᱮ ᱩᱞᱞᱮᱠᱷ ᱜᱮ ᱵᱟᱹᱱᱩᱜᱼᱟ᱾ ᱚᱱᱟ ᱥᱟᱶᱛᱮ ᱫᱩᱠ ᱨᱮᱱᱟᱜ ᱠᱟᱛᱷᱟ ᱱᱤᱭᱟᱹ ᱜᱮ ᱡᱮ ᱱᱚᱣᱟ ᱵᱟᱠᱷᱨᱟ ᱡᱮ ᱠᱚᱢᱤᱥᱚᱱ ᱵᱤᱵᱷᱤᱱᱱᱚ ᱥᱚᱢᱚᱭ ᱨᱮᱠᱚ ᱛᱮᱭᱟᱨ ᱞᱮᱫ ᱨᱮᱦᱚᱸ, ᱠᱚᱢᱤᱴᱤ ᱠᱚ ᱛᱮᱭᱟᱨ ᱞᱮᱫ ᱨᱮᱦᱚᱸ, ᱱᱚᱣᱟ ᱨᱮᱱᱟᱜ ᱡᱟᱸᱪ ᱨᱤᱯᱳᱨᱴ, ᱡᱟᱸᱪ ᱠᱚᱢᱤᱥᱤ ᱠᱚ ᱛᱮᱭᱟᱨ ᱞᱮᱫᱟ, ᱢᱮᱱᱠᱷᱟᱱ ᱛᱤᱦᱤᱧ ᱫᱷᱟᱹᱵᱤᱡ ᱚᱱᱟ ᱡᱟᱸᱪ ᱠᱚᱢᱤᱥᱚᱱ ᱨᱮᱱᱟᱜ ᱨᱤᱯᱳᱨᱴ ᱵᱷᱟᱨᱚᱛ ᱥᱚᱨᱠᱟᱨ ᱴᱷᱮᱱ ᱯᱮᱥ ᱜᱮ ᱵᱟᱝ ᱦᱩᱭ ᱞᱮᱱᱟ ᱮᱵᱚᱝ ᱵᱷᱟᱨᱚᱛ ᱥᱚᱨᱠᱟᱨ ᱦᱚᱸ ᱡᱚᱱᱚᱜᱚᱱ ᱨᱮᱱᱟᱜ ᱩᱫᱽᱫᱮᱥᱥᱮ ᱥᱮ ᱫᱮᱥᱵᱟᱥᱤ ᱨᱮᱱᱟᱜ ᱩᱫᱽᱫᱮᱥᱥᱮ ᱛᱤᱦᱤᱧ ᱫᱷᱟᱹᱵᱤᱡ ᱵᱟᱭ ᱯᱨᱚᱠᱟᱥ ᱠᱮᱫᱟ᱾ ᱱᱚᱣᱟ ᱢᱤᱫᱴᱮᱱ ᱟᱹᱰᱤ ᱢᱟᱨᱟᱝ ᱥᱚᱲᱚᱡᱚᱱᱛᱨᱚ ᱠᱟᱱᱟ᱾ ᱟᱨ ᱱᱚᱣᱟ ᱨᱮᱱᱟᱜ ᱮᱠᱢᱟᱛᱨᱚ ᱥᱚᱲᱚᱡᱚᱱᱛᱨᱚ ᱱᱚᱣᱟ ᱛᱟᱦᱮᱸ ᱠᱟᱱᱟ ᱡᱮ ᱛᱚᱛᱠᱟᱞᱤᱱ ᱟᱹᱫᱤᱵᱟᱹᱥᱤ ᱠᱚ ᱡᱮ ᱟᱞᱟᱫᱟ ᱢᱤᱫᱴᱮᱱ ᱨᱟᱡᱽᱡᱚ ᱨᱮᱱᱟᱜ ᱠᱚ ᱫᱟᱹᱵᱤᱭᱮᱫ ᱠᱟᱱ ᱛᱟᱦᱮᱱᱚᱜ, ᱚᱱᱟ ᱫᱟᱹᱵᱤ ᱵᱟᱧᱪᱟᱞ ᱠᱟᱛᱮ ᱩᱱᱠᱩ ᱪᱷᱚᱛᱨᱚᱵᱷᱚᱝᱜᱚ ᱮᱵᱚᱝ ᱩᱱᱠᱩ ᱪᱮᱛᱟᱱ ᱨᱮ ᱱᱚᱨᱚᱥᱚᱝᱦᱟᱨ ᱪᱟᱞᱟᱣ, ᱱᱚᱣᱟ ᱢᱤᱫᱴᱮᱱ ᱛᱚᱛᱠᱟᱞᱤᱱ ᱥᱚᱨᱠᱟᱨ ᱟᱹᱰᱤ ᱢᱟᱨᱟᱝ ᱜᱷᱤᱱᱚᱱᱟ ᱚᱯᱚᱨᱟᱫᱷ ᱨᱮᱱᱟᱜ ᱠᱟᱹᱢᱤ ᱠᱟᱫᱟ, ᱥᱚᱝᱜᱤᱱ ᱚᱯᱚᱨᱟᱫᱷ ᱨᱮᱱᱟᱜ ᱠᱟᱹᱢᱤ ᱠᱟᱫᱟ, ᱡᱟ ᱵᱚᱨᱛᱚᱢᱟᱱ ᱟᱹᱫᱤᱵᱟᱹᱥᱤ ᱱᱚᱣᱟ ᱢᱟᱱᱟᱣ ᱵᱟᱛᱟᱣ ᱡᱳᱜᱽᱜᱚ ᱡᱤᱱᱤᱥ ᱵᱟᱝ ᱠᱟᱱᱟ ᱮᱵᱚᱝ ᱵᱚᱨᱛᱚᱢᱟᱱ ᱟᱹᱫᱤᱵᱟᱹᱥᱤ ᱱᱚᱣᱟ ᱛᱤᱥ ᱨᱮᱦᱚᱸ ᱵᱟᱝ ᱠᱚ ᱢᱟᱱᱟᱣ ᱵᱟᱛᱟᱣ ᱫᱟᱲᱮᱭᱟᱜᱼᱟ᱾ ᱛᱚ ᱥᱟᱛᱷᱤᱭᱳ, ᱡᱟᱦᱟᱸ ᱠᱷᱟᱨᱥᱟᱣᱟ ᱜᱩᱞᱤᱠᱟᱱᱰ ᱦᱩᱭ ᱞᱮᱱᱟ, ᱱᱚᱣᱟ ᱠᱷᱟᱨᱥᱟᱣᱟ ᱜᱩᱞᱤᱠᱟᱱᱰ ᱨᱮᱱᱟᱜ ᱵᱚᱫᱚᱞᱚᱛ ᱛᱮᱜᱮ ᱯᱚᱨᱚᱵᱚᱨᱛᱤ ᱥᱚᱢᱚᱭ ᱨᱮ ᱡᱚᱠᱷᱚᱱ ᱡᱷᱟᱲᱠᱷᱚᱸᱰ ᱛᱚᱛᱷᱟ ᱟᱞᱟᱫᱟ ᱢᱤᱫᱴᱮᱱ ᱟᱹᱫᱤᱵᱟᱹᱥᱤ ᱨᱟᱡᱽᱡᱚ ᱨᱮᱱᱟᱜ ᱰᱤᱢᱟᱱᱰ ᱦᱩᱭ ᱞᱮᱱᱟ, ᱱᱚᱣᱟ ᱚᱸᱰᱮ 15 ᱛᱷᱮᱠᱮ 20 ᱦᱟᱡᱟᱨ ᱦᱚᱲᱟᱜ ᱵᱚᱞᱤᱫᱟᱱ ᱨᱮᱱᱟᱜ ᱵᱚᱫᱚᱞᱚᱛ ᱛᱮᱜᱮ ᱠᱤᱱᱛᱩ ᱯᱚᱨᱚᱵᱚᱨᱛᱤ ᱟᱵᱚ ᱟᱞᱟᱫᱟ ᱢᱤᱫᱴᱮᱱ ᱨᱟᱡᱽᱡᱚ ᱨᱮᱱᱟᱜ ᱢᱟᱱ ᱢᱚᱨᱡᱟᱫᱟ ᱯᱚᱨᱚᱵᱚᱨᱛᱤ ᱨᱮᱵᱚᱱ ᱧᱟᱢ ᱞᱮᱫᱟ᱾ ᱛᱚ ᱱᱤᱱ ᱢᱟᱨᱟᱝ ᱜᱩᱨᱩᱛᱛᱚᱯᱩᱨᱱᱚ ᱡᱤᱱᱤᱥ ᱱᱚᱣᱟ ᱤᱛᱤᱦᱟᱥ ᱨᱮᱱᱟᱜ ᱥᱟᱠᱟᱢ ᱛᱮᱠᱚ ᱛᱮᱱ ᱛᱚᱯᱟᱣ ᱠᱟᱫᱟ, ᱟᱨ ᱠᱳᱱᱳ ᱥᱚᱨᱠᱟᱨ ᱜᱮ ᱱᱚᱣᱟ ᱡᱤᱱᱤᱥ ᱵᱟᱝ ᱵᱷᱟᱨᱚᱛ ᱨᱮᱱᱟᱜ ᱤᱛᱤᱦᱟᱥ ᱨᱮ ᱵᱟᱝ ᱟᱨᱦᱚᱸ ᱮᱴᱟᱜ ᱫᱚᱞᱤᱞ ᱫᱚᱥᱛᱟᱵᱮᱡᱽ ᱨᱮ ᱢᱤᱫ ᱟᱠᱷᱚᱨ ᱛᱮᱦᱚᱸ ᱵᱟᱠᱚ ᱚᱞ ᱨᱟᱠᱟᱵ ᱠᱟᱫᱟ᱾ ᱛᱚ ᱥᱟᱛᱷᱤᱭᱳ, ᱵᱚᱨᱛᱚᱢᱟᱱ ᱥᱚᱢᱚᱭ ᱨᱮᱦᱚᱸ ᱡᱟᱦᱟᱸᱭ ᱡᱩᱫᱤ ᱠᱷᱟᱨᱥᱟᱣᱟ ᱵᱚᱱ ᱪᱟᱞᱟᱣ ᱞᱮᱱᱠᱷᱟᱱ, ᱠᱷᱟᱨᱥᱟᱣᱟ ᱨᱮ ᱩᱱᱠᱩ ᱥᱚᱦᱤᱫ ᱠᱚᱣᱟᱜ ᱩᱫᱽᱫᱮᱥᱥᱚ ᱛᱮ ᱡᱟᱦᱟᱸᱭ 15 ᱛᱷᱮᱠᱮ 20 ᱦᱟᱡᱟᱨ ᱦᱚᱲ ᱠᱚ ᱜᱚᱡ ᱞᱮᱫ ᱠᱚ, ᱜᱩᱞᱤ ᱜᱚᱡ ᱞᱮᱫ ᱠᱚ, ᱱᱩᱠᱩᱣᱟᱜ ᱩᱫᱽᱫᱮᱥᱥᱚ ᱢᱤᱫᱴᱮᱱ ᱥᱢᱨᱤᱛᱤ ᱥᱢᱟᱨᱚᱠ ᱠᱚ ᱛᱮᱭᱟᱨ ᱠᱟᱫᱟ᱾ ᱚᱱᱟ ᱟᱵᱚ ᱵᱚᱱ ᱧᱮᱞ ᱧᱟᱢ ᱫᱟᱲᱮᱭᱟᱜᱼᱟ ᱵᱚᱨᱛᱚᱢᱟᱱ ᱚᱱᱟ ᱠᱷᱟᱨᱥᱟᱣᱟ, ᱮᱵᱚᱝ ᱛᱮᱦᱮᱧᱟᱜ ᱫᱤᱱ ᱨᱮ ᱚᱱᱟ ᱠᱷᱟᱨᱥᱟᱣᱟ ᱨᱮ ᱦᱟᱡᱟᱨ ᱦᱟᱡᱟᱨ ᱞᱟᱠᱷᱚ ᱞᱟᱠᱷᱚ ᱦᱚᱲ ᱩᱱᱠᱩ ᱥᱚᱦᱤᱫ ᱠᱚ ᱥᱨᱚᱫᱷᱟᱧᱡᱚᱞᱤ ᱮᱢᱟ ᱞᱟᱹᱜᱤᱫ ᱚᱸᱰᱮ ᱠᱚ ᱥᱚᱢᱟᱵᱮᱛᱚᱜᱼᱟ᱾ ᱛᱚ ᱚᱱᱟ ᱠᱷᱟᱹᱛᱤᱨ ᱛᱮ ᱤᱧ ᱛᱟᱢᱟᱢ ᱫᱮᱥᱵᱟᱥᱤ ᱴᱷᱮᱱ ᱱᱤᱭᱟᱹ ᱟᱨᱫᱟᱥ ᱤᱧ ᱫᱚᱦᱚᱭᱟ ᱡᱮ 1 ᱡᱟᱱᱩᱣᱟᱨᱤ ᱱᱟᱣᱟ ᱵᱚᱪᱷᱚᱨ, ᱟᱵᱚ ᱴᱷᱮᱱ ᱫᱚ ᱱᱟᱣᱟ ᱵᱚᱪᱷᱚᱨ, ᱱᱟᱣᱟ ᱵᱚᱪᱷᱚᱨ ᱞᱮᱠᱟ ᱛᱮᱫᱚ ᱯᱨᱚᱥᱛᱩᱛ ᱵᱟᱹᱱᱩᱜᱼᱟ, ᱵᱚᱨᱚᱝ ᱱᱟᱣᱟ ᱵᱚᱪᱷᱚᱨ ᱨᱮᱱᱟᱜ ᱱᱟᱣᱟ ᱫᱤᱱ ᱫᱚ ᱠᱟᱞᱟ ᱫᱤᱱ ᱦᱤᱥᱟᱹᱵ ᱛᱮ ᱟᱵᱚᱣᱟᱜ ᱢᱟᱱᱟᱣ ᱵᱟᱛᱟᱣ ᱞᱟᱹᱠᱛᱤ ᱠᱟᱱᱟ᱾ ᱚᱱᱟ ᱠᱷᱟᱹᱛᱤᱨ ᱛᱮ ᱛᱮᱦᱮᱧᱟᱜ, ᱵᱤᱥᱮᱥ ᱠᱟᱭᱛᱮ ᱛᱮᱦᱮᱧᱟᱜ ᱫᱤᱱ ᱨᱮ 1 ᱡᱟᱱᱩᱣᱟᱨᱤ ᱫᱚ ᱵᱟᱝ ᱯᱤᱠᱱᱤᱠ, ᱰᱤᱡᱮ ᱵᱚᱠᱥ, ᱱᱚᱣᱟ ᱠᱚ ᱱᱟᱪ ᱜᱟᱱ ᱫᱷᱟᱢᱟᱠᱟ ᱫᱚ ᱟᱵᱚ ᱴᱷᱮᱱ ᱫᱚ ᱵᱟᱝ ᱠᱟᱱᱟ᱾ ᱡᱮᱦᱮᱛᱩ ᱱᱚᱣᱟ ᱫᱤᱱ ᱨᱮ ᱟᱵᱚᱨᱮᱱ ᱦᱟᱡᱟᱨ ᱦᱟᱡᱟᱨ ᱵᱤᱨ ᱥᱚᱦᱤᱫ ᱯᱨᱟᱱ ᱠᱚ ᱮᱢ ᱞᱮᱫᱟ, ᱱᱤᱨᱢᱚᱢ ᱦᱚᱛᱛᱟᱠᱟᱱᱰᱚ ᱠᱚ ᱪᱟᱞᱟᱣ ᱞᱮᱫᱟ, ᱡᱟᱨ ᱡᱚᱱᱱᱚ ᱛᱮᱦᱮᱧ ᱫᱚ ᱟᱵᱚᱣᱟᱜ ᱠᱟᱞᱟ ᱫᱤᱵᱚᱥ ᱠᱟᱱᱟ, ᱛᱮᱦᱮᱧ ᱫᱚ ᱟᱵᱚᱣᱟᱜ ᱥᱳᱠ ᱫᱤᱵᱚᱥ ᱠᱟᱱᱟ᱾ ᱛᱮᱦᱮᱧ ᱫᱚ ᱟᱵᱚ ᱩᱱᱠᱩ ᱵᱤᱨ ᱥᱚᱦᱤᱫ ᱠᱚ ᱩᱭᱦᱟᱹᱨ, ᱧᱩᱢ ᱦᱟᱞᱟᱝ ᱨᱮᱱᱟᱜ ᱩᱪᱤᱛ ᱠᱟᱱᱟ᱾ ᱟᱨ ᱱᱚᱝᱠᱟᱱ ᱯᱚᱨᱤᱥᱛᱷᱤᱛᱤ ᱫᱚ ᱰᱤᱡᱮ ᱨᱟᱹᱥᱠᱟᱹ, ᱯᱤᱠᱱᱤᱠ, ᱯᱷᱮᱥᱴᱤᱵᱷᱟᱞᱥ ᱫᱚ ᱵᱟᱝ ᱪᱟᱞᱟᱣ ᱫᱟᱲᱮ ᱠᱚᱜᱼᱟ᱾ ᱛᱚ ᱚᱱᱟ ᱠᱷᱟᱹᱛᱤᱨ ᱛᱮ ᱟᱵᱚ ᱨᱮᱱ ᱛᱟᱭᱚᱢ ᱫᱟᱨᱟᱢ, ᱛᱟᱭᱚᱢ ᱡᱮᱱᱟᱨᱮᱥᱚᱱ ᱱᱚᱣᱟ ᱟᱵᱚ ᱵᱩᱡᱷᱟᱹᱣ ᱥᱮ ᱱᱚᱣᱟ ᱩᱨᱩᱢ ᱞᱟᱜᱟᱣ ᱵᱚᱱᱟ ᱡᱮ ᱛᱮᱦᱮᱧᱟᱜ ᱫᱤᱱ ᱫᱚ ᱦᱮᱯᱤ ᱱᱤᱭᱩ ᱤᱭᱟᱨ ᱫᱚ ᱵᱟᱝ ᱠᱟᱱᱟ, ᱟᱵᱚ ᱴᱷᱮᱱ ᱫᱚ ᱥᱚᱨᱳ ᱱᱤᱭᱩ ᱤᱭᱟᱨ ᱠᱟᱱᱟ, ᱫᱩᱠ ᱨᱮᱱᱟᱜ ᱱᱚᱛᱩᱱ ᱥᱮᱨᱢᱟ ᱠᱟᱱᱟ᱾ ᱛᱚ ᱱᱤᱛᱚᱜ ᱵᱚᱨᱛᱚᱢᱟᱱ ᱥᱚᱢᱚᱭ ᱨᱮ ᱟᱵᱚᱣᱟᱜ ᱱᱤᱭᱟᱹ ᱰᱤᱢᱟᱱᱰ, ᱩᱱ ᱥᱚᱢᱚᱭ ᱛᱚᱛᱠᱟᱞᱤᱱ ᱱᱮᱛᱨᱤᱛᱵ ᱠᱚ ᱡᱟᱦᱟᱸ ᱫᱟᱹᱵᱤ ᱛᱟᱦᱮᱸ ᱠᱟᱱ, ᱱᱟᱣᱟ ᱟᱹᱫᱤᱵᱟᱹᱥᱤ ᱥᱴᱮᱴ ᱨᱮᱱᱟᱜ ᱡᱮ ᱱᱚᱠᱥᱟ ᱛᱟᱦᱮᱸ ᱠᱟᱱ, ᱡᱷᱟᱲᱠᱷᱚᱸᱰ, ᱵᱚᱨᱛᱚᱢᱟᱱ ᱡᱮ ᱡᱷᱟᱲᱠᱷᱚᱸᱰ ᱦᱮᱱᱟᱜ, ᱚᱱᱟ ᱡᱷᱟᱲᱠᱷᱚᱸᱰ ᱥᱟᱶᱛᱮ ᱵᱤᱦᱟᱨ ᱨᱮᱱᱟᱜ ᱠᱤᱪᱷᱩ ᱚᱝᱥᱚ, ᱢᱚᱫᱽᱫᱷᱚ ᱯᱨᱚᱫᱮᱥ ᱨᱮᱱᱟᱜ ᱠᱤᱪᱷᱩ ᱚᱝᱥᱚ, ᱩᱲᱤᱥᱥᱟ, ᱵᱟᱝᱜᱟᱞ ᱨᱮᱱᱟᱜ ᱠᱤᱪᱷᱩ ᱚᱝᱥᱚ, ᱟᱥᱟᱢ ᱨᱮᱱᱟᱜ ᱠᱤᱪᱷᱩ ᱚᱝᱥᱚ, ᱱᱚᱝᱠᱟ ᱥᱟᱞᱟᱜ ᱛᱮ ᱡᱮ ᱵᱤᱥᱟᱞ ᱢᱤᱫᱴᱮᱱ ᱨᱩᱯᱨᱮᱠᱷᱟ ᱛᱟᱦᱮᱸ ᱠᱟᱱ, ᱱᱚᱣᱟ ᱰᱤᱢᱟᱱᱰ ᱱᱤᱛᱚᱜ ᱦᱚᱸ ᱨᱟᱠᱟᱵ ᱨᱮᱱᱟᱜ ᱡᱟᱹᱨᱩᱲ ᱢᱮᱱᱟᱜ ᱛᱟᱵᱚᱱᱟ᱾ ᱠᱟᱨᱚᱱ ᱟᱹᱫᱤᱵᱟᱹᱥᱤ ᱧᱩᱛᱩᱢ ᱛᱮ ᱚᱠᱟᱴᱟᱜ ᱥᱴᱮᱴ ᱱᱤᱛᱚᱜ ᱠᱚ ᱮᱢ ᱠᱟᱱᱟ, ᱚᱱᱟ ᱰᱮᱜ ᱰᱮᱜ ᱢᱟᱛᱨᱚ ᱢᱤᱫ ᱪᱩᱯᱩᱫ ᱞᱮᱠᱟ᱾ ᱱᱚᱣᱟ ᱢᱤᱫ ᱪᱩᱯᱩᱫ ᱟᱹᱫᱤᱵᱟᱹᱥᱤ ᱥᱴᱮᱴ ᱨᱮ ᱛᱤᱦᱤᱧ ᱟᱹᱫᱤᱵᱟᱹᱥᱤ ᱯᱨᱟᱭ ᱯᱟᱥᱮ 2011 ᱥᱟᱞ ᱨᱮᱱᱟᱜ ᱞᱮᱠᱷᱟ ᱚᱱᱩᱡᱟᱭᱤ 11 ᱠᱳᱴᱤ 70 ᱞᱟᱠᱷ ᱵᱚᱱ ᱛᱟᱦᱮᱸ ᱠᱟᱱᱟ᱾ ᱛᱤᱦᱤᱧ ᱯᱟᱥᱮ 15-17 ᱠᱳᱴᱤ ᱵᱚᱱ ᱦᱩᱭᱱᱟ᱾ 15-17 ᱠᱳᱴᱤ ᱟᱹᱫᱤᱵᱟᱹᱥᱤ ᱵᱟᱠᱷᱨᱟ ᱰᱮᱜ ᱰᱮᱜ ᱢᱤᱫᱴᱮᱱ ᱨᱟᱡᱽᱡᱚ ᱨᱮᱱᱟᱜ ᱮᱢ ᱠᱟᱛᱮ ᱵᱩᱞᱟᱹᱣ ᱫᱚᱦᱚ, ᱱᱚᱣᱟ ᱫᱚ ᱱᱟᱡᱽᱡᱚ ᱱᱮᱭ ᱫᱚ ᱵᱟᱝ ᱠᱟᱱᱟ᱾ ᱡᱟᱨ ᱡᱚᱱᱱᱚ ᱯᱩᱨᱵᱚ ᱨᱮᱱ ᱟᱵᱚᱨᱮᱱ ᱵᱤᱨ ᱥᱚᱦᱤᱫ ᱠᱚ ᱡᱟᱦᱟᱸ ᱠᱩᱠᱢᱩ, ᱡᱟᱦᱟᱸ ᱯᱞᱟᱱ, ᱡᱟᱦᱟᱸ ᱪᱷᱚᱠ, ᱡᱟᱦᱟᱸ ᱱᱚᱠᱥᱟ ᱠᱚ ᱛᱮᱭᱟᱨ ᱞᱮᱫ, ᱚᱱᱟ ᱱᱚᱠᱥᱟ ᱛᱩᱞᱟᱹᱣ ᱨᱟᱠᱟᱵ ᱨᱮᱱᱟᱜ ᱡᱟᱹᱨᱩᱲ ᱢᱮᱱᱟᱜᱼᱟ᱾ ᱵᱚᱨᱛᱚᱢᱟᱱ ᱡᱟᱦᱟᱸ ᱡᱷᱟᱲᱠᱷᱚᱸᱰ ᱢᱮᱱᱟᱜᱼᱟ, ᱚᱱᱟ ᱡᱷᱟᱲᱠᱷᱚᱸᱰ ᱥᱟᱞᱟᱜ ᱛᱮ ᱵᱤᱦᱟᱨ ᱨᱮᱱᱟᱜ ᱠᱤᱪᱷᱩ ᱚᱝᱥᱚ, ᱦᱟᱱᱛᱮ ᱢᱚᱫᱽᱫᱷᱚ ᱯᱨᱚᱫᱮᱥ ᱨᱮᱱᱟᱜ ᱠᱤᱪᱷᱩ ᱚᱝᱥᱚ, ᱦᱟᱱᱛᱮ ᱪᱷᱚᱛᱛᱨᱤᱥᱜᱚᱲ ᱥᱮᱫ ᱞᱮᱠᱟᱛᱮ, ᱱᱚᱣᱟ ᱩᱲᱤᱥᱥᱟ ᱥᱮᱫ ᱞᱮᱠᱟᱛᱮ ᱵᱟᱝᱜᱟᱞ ᱨᱮᱱᱟᱜ ᱠᱤᱪᱷᱩ ᱚᱝᱥᱚ ᱥᱟᱞᱟᱜ ᱛᱮ ᱟᱥᱟᱢ ᱨᱮᱱᱟᱜ ᱠᱤᱪᱷᱩ ᱚᱝᱥᱚ, ᱵᱤᱨᱟᱴ ᱱᱚᱝᱠᱟᱱᱟᱜ ᱢᱤᱫᱴᱮᱱ ᱱᱚᱠᱥᱟ ᱨᱮᱱᱟᱜ ᱨᱩᱯᱨᱮᱠᱷᱟ ᱛᱟᱦᱮᱸ ᱠᱟᱱᱟ᱾ ᱮᱵᱚᱝ ᱱᱚᱣᱟ ᱨᱮᱱᱟᱜ ᱰᱤᱢᱮᱱᱰ ᱟᱨ ᱫᱟᱹᱵᱤ ᱤᱫᱤ ᱠᱟᱛᱮ ᱜᱮ, ᱟᱞᱟᱫᱟ ᱨᱟᱡᱽᱡᱚ ᱤᱫᱤ ᱠᱟᱛᱮ ᱜᱮ ᱩᱱ ᱥᱚᱢᱚᱭ ᱚᱸᱰᱮ ᱠᱚ ᱥᱚᱢᱟᱵᱮᱥ, ᱥᱟᱱᱛᱤ ᱥᱚᱢᱟᱵᱮᱥ ᱪᱮᱛᱟᱱ ᱨᱮ ᱛᱚᱛᱠᱟᱞᱤᱱ ᱵᱨᱟᱦᱢᱚᱱᱱᱚᱵᱟᱫᱤ ᱠᱚᱝᱜᱨᱮᱥ ᱥᱚᱨᱠᱟᱨ, ᱵᱤᱥᱮᱥ ᱠᱟᱭᱛᱮ ᱡᱚᱦᱚᱨᱞᱟᱞ ᱱᱮᱦᱨᱩ, ᱨᱟᱡᱮᱱᱫᱨᱚ ᱯᱨᱚᱥᱟᱫᱽ ᱡᱮᱦᱮᱛᱩ ᱩᱱᱤ ᱥᱚᱨᱟᱥᱴᱨᱚ ᱫᱚᱯᱛᱚᱨ ᱨᱮᱱ ᱟᱫᱷᱤᱠᱟᱨᱤᱠ ᱮ ᱛᱟᱦᱮᱸ ᱠᱟᱱᱟ, ᱨᱟᱡᱮᱱᱫᱨᱚ ᱯᱨᱚᱥᱟᱫᱽ ᱡᱮᱦᱮᱛᱩ ᱨᱟᱥᱴᱨᱚᱯᱚᱛᱤ ᱛᱟᱦᱮᱸ ᱠᱟᱱᱟ, ᱛᱚ ᱱᱩᱠᱩ ᱠᱚᱣᱟᱜ ᱤᱥᱟᱨᱟ ᱢᱚᱫᱚᱫ ᱛᱟᱦᱮᱸ ᱠᱟᱱᱟ ᱱᱚᱣᱟ ᱨᱮ᱾ ᱟᱨ ᱵᱟᱝᱠᱷᱟᱡ ᱚᱱᱟ 1948 ᱥᱟᱞ ᱨᱮᱱᱟᱜ ᱜᱷᱚᱴᱚᱱᱟ ᱛᱤᱦᱤᱧ ᱫᱷᱟᱹᱵᱤᱡ ᱛᱮ ᱛᱚᱫᱚᱱᱛᱚ ᱠᱚᱢᱤᱥᱚᱱ ᱵᱟᱭ ᱛᱮᱭᱟᱨ ᱞᱮᱱᱟ᱾ ᱛᱤᱦᱤᱧᱟᱜ ᱫᱷᱟᱹᱵᱤᱡ ᱛᱮ ᱛᱚᱫᱚᱱᱛᱚ ᱠᱚᱢᱤᱥᱚᱱ ᱵᱟᱭ ᱛᱮᱭᱟᱨ ᱞᱮᱱᱟ᱾ ᱛᱤᱦᱤᱧᱟᱜ ᱫᱷᱟᱹᱵᱤᱡ ᱨᱮ ᱚᱱᱟ ᱤᱱᱵᱷᱮᱥᱴᱤᱜᱮᱥᱚᱱ ᱨᱤᱯᱳᱨᱴ ᱵᱟᱭ ᱯᱮᱥ ᱞᱮᱫᱟ᱾ ᱟᱨᱦᱚᱸ ᱚᱱᱟ ᱥᱟᱞᱟᱜ ᱛᱮ ᱟᱹᱰᱤ ᱫᱩᱠ ᱨᱮᱱᱟᱜ ᱵᱤᱥᱚᱭ, 3 ᱡᱟᱱᱩᱣᱟᱨᱤ 1948 ᱨᱮ ᱥᱴᱮᱴᱢᱮᱱᱴ ᱧᱩᱛᱩᱢᱟᱱ ᱢᱤᱫᱴᱮᱱ ᱯᱚᱛᱨᱤᱠᱟ ᱠᱳᱞᱠᱟᱛᱟ ᱠᱷᱚᱱ ᱩᱰᱩᱠ ᱞᱮᱱᱟ, ᱚᱱᱟᱨᱮ ᱢᱟᱛᱨᱚ 35 ᱡᱚᱱ ᱠᱚ ᱜᱚᱡ ᱟᱠᱟᱱᱟ ᱢᱮᱱᱛᱮ ᱠᱚ ᱠᱷᱚᱵᱚᱨ ᱠᱚ ᱯᱟᱥᱱᱟᱣ ᱞᱮᱫᱟ᱾ ᱵᱨᱟᱦᱢᱚᱱᱱᱚᱵᱟᱫᱤ ᱢᱤᱰᱤᱭᱟ, ᱡᱟᱦᱟᱸᱭ ᱢᱤᱰᱤᱭᱟ ᱩᱱᱠᱩ ᱠᱚ ᱱᱤᱭᱚᱱᱛᱨᱚᱱᱮᱫ ᱠᱟᱱ, ᱪᱮᱫ ᱞᱮᱠᱟ ᱜᱷᱤᱱᱚᱱᱟ ᱟᱨ ᱜᱷᱟᱴᱤᱭᱟ ᱚᱯᱚᱨᱟᱫᱷ ᱠᱚ ᱠᱟᱹᱢᱤᱭᱮᱫᱟ, ᱱᱚᱣᱟ ᱟᱵᱚ ᱵᱚᱱ ᱵᱩᱡᱷᱟᱹᱣ ᱧᱟᱢ ᱫᱟᱲᱮᱭᱟᱜᱼᱟ᱾ 3 ᱡᱟᱱᱩᱣᱟᱨᱤ 1948 ᱨᱮ ᱥᱴᱮᱴᱢᱮᱱᱴ ᱧᱩᱛᱩᱢᱟᱱ ᱢᱤᱫᱴᱮᱱ ᱤᱝᱨᱮᱡᱤ ᱯᱚᱛᱨᱤᱠᱟ ᱩᱰᱩᱠ ᱞᱮᱱᱟ, ᱚᱱᱟ ᱯᱚᱛᱨᱤᱠᱟ ᱨᱮ ᱢᱟᱛᱨᱚ 35 ᱡᱚᱱ ᱠᱚ ᱜᱚᱡ ᱟᱠᱟᱱᱟ ᱢᱮᱱᱛᱮ ᱠᱚ ᱩᱪᱷᱟᱹᱱ ᱞᱮᱫᱟ᱾ ᱢᱮᱱᱠᱷᱟᱱ 15 ᱠᱷᱚᱱ 20 ᱦᱟᱡᱟᱨ ᱦᱚᱲ ᱠᱚ ᱠᱟᱛᱞᱮ ᱟᱢ ᱞᱮᱱᱟ᱾ ᱮᱵᱚᱝ ᱞᱟᱹᱭᱛᱮ ᱵᱟᱵᱚᱱ ᱯᱟᱹᱛᱭᱟᱹᱜᱼᱟ, ᱥᱮ ᱵᱟᱵᱚᱱ ᱦᱟᱦᱟᱲᱟ ᱩᱛᱟᱹᱨᱚᱜᱼᱟ ᱵᱚᱱ ᱡᱮ ᱠᱟᱹᱴᱤᱡ ᱠᱟᱹᱴᱤᱡ ᱜᱤᱫᱽᱨᱟᱹ ᱯᱤᱫᱽᱨᱟᱹ, ᱯᱮᱨᱮᱡ ᱦᱚᱲᱢᱚ ᱢᱚᱦᱤᱞᱟ ᱛᱷᱮᱠᱮ ᱵᱩᱰᱷᱤ ᱵᱩᱡᱩᱨᱜ ᱠᱚ ᱦᱚᱲ ᱡᱟᱦᱟᱸᱭ ᱠᱚ ᱛᱟᱦᱮᱸ ᱠᱟᱱ, ᱱᱩᱠᱩ ᱪᱮᱛᱟᱱ ᱨᱮ ᱱᱤᱨᱢᱚᱢ ᱚᱛᱛᱟᱪᱟᱨ ᱠᱚ ᱪᱟᱞᱟᱣ ᱞᱮᱫᱟ᱾ ᱚᱱᱟ ᱥᱟᱞᱟᱜ ᱛᱮ ᱟᱨᱦᱚᱸ ᱫᱩᱠ ᱨᱮᱱᱟᱜ ᱠᱟᱛᱷᱟ ᱫᱚ ᱱᱤᱭᱟᱹ ᱜᱮ, ᱡᱟᱦᱟᱸᱭ ᱦᱚᱲ ᱠᱚ ᱜᱚᱡ ᱮᱱ, ᱩᱱᱠᱩ ᱢᱟᱛᱚ ᱠᱚ ᱜᱚᱡ ᱮᱱ, ᱡᱟᱦᱟᱸᱭ ᱦᱚᱲ ᱟᱫᱢᱚᱨᱟ ᱠᱚ ᱛᱟᱦᱮᱸ ᱠᱟᱱᱟ, ᱜᱩᱞᱤ ᱠᱚ ᱡᱚᱢ ᱠᱟᱫᱟ ᱥᱮ ᱡᱟᱦᱟᱱᱟᱜ ᱜᱷᱟᱭᱮᱞ ᱚᱯᱚᱨᱟᱫᱷ ᱠᱟᱱᱟ, ᱱᱚᱝᱠᱟᱱ ᱦᱚᱲ ᱦᱚᱸ ᱡᱤᱱᱫᱟᱹ ᱛᱮᱠᱚ ᱛᱚᱯᱟᱣ ᱜᱤᱰᱤ ᱟᱠᱟᱫ ᱠᱚᱣᱟ᱾ ᱠᱤᱪᱷᱩ ᱦᱚᱲ ᱯᱮᱴᱨᱳᱞ ᱰᱷᱟᱞᱟᱣ ᱠᱟᱛᱮ ᱠᱚ ᱡᱮᱨᱮᱫ ᱨᱟᱯᱟᱜ ᱟᱠᱟᱫ ᱠᱚᱣᱟ᱾ ᱠᱤᱪᱷᱩ ᱦᱚᱲ ᱠᱩᱧ ᱠᱚᱨᱮ ᱠᱚ ᱵᱷᱚᱨᱟᱣ ᱟᱠᱟᱫ ᱠᱚᱣᱟ, ᱠᱩᱧ ᱨᱮ ᱵᱷᱚᱨᱟᱣ ᱠᱟᱛᱮ ᱚᱱᱟ ᱠᱚ ᱰᱷᱟᱹᱞᱟᱹᱭ ᱥᱮᱫ ᱠᱟᱫᱟ᱾ ᱱᱚᱝᱠᱟ ᱠᱟᱛᱮ ᱞᱟᱥ ᱩᱠᱩ ᱨᱮᱱᱟᱜ ᱠᱚᱨᱢᱚᱥᱩᱪᱤ ᱠᱚ ᱪᱟᱞᱟᱣ ᱠᱟᱫᱟ᱾ ᱛᱮᱦᱮᱧ ᱦᱚᱸ ᱡᱩᱫᱤ ᱚᱱᱟ ᱠᱚ ᱮᱞᱟᱠᱟ ᱨᱮ ᱡᱩᱫᱤ ᱠᱷᱚᱱᱚᱱ ᱠᱟᱨᱡᱚ ᱵᱚᱱ ᱪᱟᱞᱟᱣ, ᱛᱟᱦᱞᱮ ᱩᱱᱠᱩᱣᱟᱜ ᱞᱟᱥ ᱨᱮᱱᱟᱜ ᱠᱚᱝᱠᱟᱞ ᱛᱮᱦᱮᱧ ᱦᱚᱸ ᱯᱟᱥᱮᱡ ᱵᱚᱱ ᱧᱟᱢᱟ᱾ ᱟᱜᱟᱢᱤ ᱫᱤᱱ ᱨᱮ ᱯᱨᱚᱛᱛᱚᱛᱛᱚᱱᱤᱠ ᱡᱮ ᱤᱱᱵᱷᱮᱥᱴᱤᱜᱮᱥᱚᱱ, ᱚᱱᱟ ᱤᱱᱵᱷᱮᱥᱴᱤᱜᱮᱥᱚᱱ ᱪᱟᱞᱟᱣ ᱨᱮᱱᱟᱜ ᱡᱟᱹᱨᱩᱲ ᱦᱚᱸ ᱢᱮᱱᱟᱜᱼᱟ᱾ ᱟᱜᱟᱢᱤ ᱫᱤᱱ ᱨᱮ ᱚᱱᱟ ᱟᱨᱠᱤᱭᱳᱞᱚᱡᱤᱠᱟᱞ ᱤᱱᱵᱷᱮᱥᱴᱤᱜᱮᱥᱚᱱ ᱡᱚᱠᱷᱚᱱ ᱪᱟᱞᱟᱜᱼᱟ, ᱛᱚᱠᱷᱚᱱ ᱚᱱᱟ ᱨᱮᱱᱟᱜ ᱱᱤᱫᱚᱨᱥᱚᱱ ᱚᱱᱟ ᱠᱚ ᱫᱷᱟᱹᱨᱛᱤ ᱨᱮᱱᱟᱜ ᱦᱟᱥᱟ ᱨᱮᱵᱚᱱ ᱧᱟᱢᱟ᱾ ᱛᱚ ᱱᱚᱣᱟ ᱢᱤᱫᱴᱮᱱ ᱟᱹᱰᱤ ᱡᱚᱜᱷᱚᱱᱱᱚᱛᱚᱢᱚ ᱚᱯᱚᱨᱟᱫᱷ ᱢᱩᱞᱚᱠ ᱠᱟᱹᱢᱤ ᱠᱟᱱᱟ, ᱮᱵᱚᱝ ᱱᱚᱣᱟ ᱡᱚᱜᱷᱚᱱᱱᱚ ᱠᱟᱹᱢᱤ ᱚᱯᱚᱨᱟᱫᱷ ᱥᱚᱸᱜᱮ ᱚᱠᱚᱭ ᱡᱚᱲᱤᱛᱚ ᱠᱚ ᱛᱟᱦᱮᱸ ᱠᱟᱱ, ᱛᱤᱦᱤᱧᱟᱜ ᱫᱷᱟᱹᱵᱤᱡ ᱨᱮᱦᱚᱸ ᱡᱚᱫᱤᱭᱳ ᱩᱱᱠᱩ ᱠᱚ ᱜᱚᱡ ᱟᱠᱟᱱ ᱨᱮᱦᱚᱸ, ᱩᱱᱠᱩ ᱢᱤᱫᱴᱮᱱ ᱠᱚᱞᱚᱝᱠᱚ, ᱩᱱᱠᱩ ᱢᱤᱫᱴᱮᱱ ᱡᱮ ᱥᱟᱡᱟ ᱥᱟᱹᱥᱛᱤ ᱥᱮ ᱩᱱᱠᱩ ᱢᱤᱫᱴᱮᱱ ᱠᱚᱞᱚᱝᱠᱚ ᱨᱮᱱᱟᱜ ᱟᱨᱳᱯ ᱞᱟᱜᱟᱜ, ᱱᱚᱣᱟ ᱵᱚᱛᱚᱨ ᱛᱮ ᱛᱤᱦᱤᱧ ᱫᱷᱟᱹᱵᱤᱡ, ᱛᱤᱦᱤᱧᱟᱜ ᱛᱟᱹᱨᱤᱠᱷ ᱫᱷᱟᱹᱵᱤᱡ ᱦᱚᱸ ᱥᱚᱨᱠᱟᱨ ᱚᱱᱟ ᱨᱤᱯᱳᱨᱴ ᱵᱟᱭ ᱯᱮᱥ ᱠᱟᱫᱟ᱾ ᱛᱚ ᱛᱟᱢᱟᱢ ᱩᱱᱠᱩ ᱡᱟᱦᱟᱸᱭ ᱱᱤᱭᱚᱱᱛᱨᱚᱠ ᱠᱟᱱ ᱠᱚ ᱥᱮ ᱡᱟᱦᱟᱸᱭ ᱥᱚᱨᱠᱟᱨ ᱜᱮ ᱦᱤᱡᱩᱜᱼᱟ, ᱛᱟᱢᱟᱢ ᱩᱱᱠᱩ ᱟᱠᱚᱨᱮᱱ ᱡᱟᱹᱛ ᱵᱚᱭᱦᱟ ᱜᱩᱥᱴᱤ ᱵᱟᱧᱪᱟᱣ ᱠᱚ ᱞᱟᱹᱜᱤᱫ ᱚᱱᱚᱵᱚᱨᱚᱛᱚ ᱠᱚ ᱠᱟᱹᱢᱤ ᱤᱫᱤᱭᱮᱫᱟ᱾ ᱡᱟᱦᱟᱸᱭ ᱥᱚᱨᱠᱟᱨ ᱜᱮ ᱦᱤᱡᱩᱜ, ᱵᱨᱟᱦᱢᱚᱱᱱᱚᱵᱟᱫᱤ ᱟᱠᱚᱨᱮᱱ ᱡᱟᱹᱛ ᱵᱚᱭᱦᱟ ᱜᱩᱥᱴᱤ ᱵᱟᱧᱪᱟᱣ ᱠᱚ ᱞᱟᱹᱜᱤᱫ ᱚᱱᱟ ᱯᱞᱟᱱ, ᱚᱱᱟ ᱯᱚᱨᱤᱠᱚᱞᱯᱚᱱᱟ ᱛᱤᱦᱤᱧ ᱫᱷᱟᱹᱵᱤᱡ ᱠᱚ ᱠᱟᱹᱢᱤ ᱤᱫᱤᱭᱮᱫᱟ᱾ ᱛᱚ ᱢᱩᱪᱟᱹᱫ ᱨᱮ ᱤᱧ ᱱᱤᱭᱟᱹᱜᱤᱧ ᱢᱮᱱᱟ, ᱡᱮᱦᱮᱛᱩ ᱟᱵᱚ ᱱᱚᱛᱩᱱ ᱢᱤᱫᱴᱮᱡ ᱟᱹᱫᱤᱵᱟᱹᱥᱤ ᱨᱟᱡᱽᱡᱚ ᱨᱮᱱᱟᱜ ᱰᱤᱢᱟᱱᱰ ᱥᱮ ᱠᱚᱭ ᱥᱮ ᱢᱟᱝ ᱤᱫᱤ ᱠᱟᱛᱮ ᱛᱚᱛᱠᱟᱞᱤᱱ ᱟᱵᱚᱨᱮᱱ ᱯᱩᱨᱵᱚ ᱯᱩᱨᱩᱥ ᱯᱩᱨᱠᱷᱟᱹ ᱠᱚ ᱦᱟᱡᱟᱨ ᱦᱟᱡᱟᱨ ᱱᱚᱨᱚ ᱱᱟᱨᱤ ᱜᱤᱫᱟᱹᱨ ᱯᱤᱫᱟᱹᱨ ᱦᱟᱲᱟᱢ ᱵᱩᱲᱦᱤ ᱠᱚ ᱡᱚᱢᱟᱭᱮᱛ ᱡᱟᱣᱨᱟ ᱞᱮᱱᱟ, ᱮᱵᱚᱝ ᱛᱤᱦᱤᱧᱟᱜ ᱛᱟᱹᱨᱤᱠᱷ ᱫᱷᱟᱹᱵᱤᱡ ᱦᱚᱸ ᱚᱱᱟ ᱟᱥᱟ ᱵᱟᱝ ᱯᱩᱨᱱᱚ ᱟᱠᱟᱱ ᱛᱟᱵᱚᱱᱟ, ᱛᱟᱦᱚᱞᱮ ᱚᱱᱟ ᱠᱷᱟᱨᱥᱟᱣᱟ ᱜᱩᱞᱤᱠᱟᱱᱰ ᱨᱮᱱᱟᱜ ᱠᱚᱨᱢᱚᱥᱩᱪᱤ ᱤᱫᱤ ᱠᱟᱛᱮ ᱛᱤᱦᱤᱧ ᱦᱚᱸ ᱚᱱᱟ ᱟᱱᱫᱳᱞᱚᱱ ᱡᱤᱭᱟᱹᱲ ᱫᱚᱦᱚ ᱨᱮᱱᱟᱜ ᱡᱟᱹᱨᱩᱲ ᱦᱮᱱᱟᱜᱼᱟ ᱯᱟᱥᱮᱡ᱾ ᱮᱵᱚᱝ ᱩᱱ ᱥᱚᱢᱚᱭ ᱨᱮᱱ ᱡᱟᱦᱟᱸᱭ ᱯᱩᱨᱠᱷᱟᱹ ᱠᱚ, ᱯᱩᱨᱵᱚ ᱯᱩᱨᱩᱥ ᱠᱚ ᱚᱱᱟ ᱱᱚᱠᱥᱟ ᱚᱠᱟᱴᱟᱜ ᱠᱚ ᱛᱮᱭᱟᱨ ᱦᱚᱴᱚ ᱞᱮᱫ, ᱚᱱᱟ ᱱᱚᱠᱥᱟ ᱚᱱᱩᱡᱟᱭᱤ ᱟᱵᱚᱣᱟᱜ ᱰᱤᱢᱟᱱᱰ ᱟᱨ ᱫᱟᱹᱵᱤ ᱫᱚ ᱡᱟᱭᱮᱡᱽ ᱰᱤᱢᱟᱱᱰ ᱫᱟᱹᱵᱤ ᱠᱟᱱᱟ ᱢᱮᱱᱛᱮ ᱟᱵᱚᱨᱮᱱ ᱟᱜᱟᱢᱤ ᱯᱨᱚᱡᱚᱱᱢᱚ ᱱᱚᱣᱟ ᱨᱮᱱᱟᱜ ᱟᱣᱟᱡᱽ ᱨᱟᱠᱟᱵ ᱨᱮᱱᱟᱜ ᱡᱟᱹᱨᱩᱲ ᱢᱮᱱᱟᱜᱼᱟ᱾ ᱛᱚ ᱚᱱᱟ ᱠᱷᱟᱹᱛᱤᱨ ᱛᱮ ᱛᱤᱦᱤᱧ ᱤᱧᱟᱹᱜ ᱚᱵᱚᱥᱛᱷᱟ ᱨᱮ ᱤᱧ ᱱᱤᱭᱟᱹᱧ ᱢᱮᱱᱟ ᱡᱮ ᱥᱩᱫᱷᱩ ᱫᱩᱠ ᱫᱤᱱ ᱢᱟᱱᱟᱣ ᱥᱩᱢᱩᱝ ᱫᱚ ᱵᱟᱝᱟ, ᱫᱩᱠ ᱫᱤᱱ ᱥᱟᱞᱟᱜ ᱛᱮ ᱟᱵᱚ ᱟᱣᱟᱡᱽ ᱡᱟᱛᱮ ᱵᱚᱱ ᱨᱟᱣᱟᱣ ᱢᱟ ᱡᱮ ᱚᱠᱟᱴᱟᱜ ᱱᱤᱞ ᱱᱚᱠᱥᱟ ᱟᱵᱚᱨᱮᱱ ᱯᱩᱨᱵᱚ ᱯᱩᱨᱩᱥ ᱯᱩᱨᱠᱷᱟᱹ ᱵᱤᱨ ᱥᱚᱦᱤᱫ ᱠᱚᱠᱚ ᱱᱤᱨᱢᱟᱱ ᱦᱚᱴᱚ ᱞᱮᱫᱟ, ᱚᱱᱟ ᱱᱤᱞ ᱱᱚᱠᱥᱟ ᱨᱮᱱᱟᱜ ᱟᱣᱟᱡᱽ ᱟᱨᱦᱚᱸ ᱱᱟᱣᱟᱛᱮ ᱟᱸᱫᱳᱲ ᱨᱟᱠᱟᱵ ᱨᱮᱱᱟᱜ ᱡᱟᱹᱨᱩᱲ ᱢᱮᱱᱟᱜᱼᱟ᱾ ᱡᱟᱦᱟᱸ ᱱᱤᱞ ᱱᱚᱠᱥᱟ ᱥᱮ ᱡᱟᱦᱟᱸ ᱫᱤᱥᱚᱢ ᱨᱮᱱᱟᱜ ᱫᱟᱹᱵᱤ ᱤᱫᱤ ᱠᱟᱛᱮ ᱟᱵᱚᱨᱮᱱ ᱦᱟᱡᱟᱨ ᱦᱟᱡᱟᱨ ᱦᱚᱲ ᱠᱚ ᱥᱚᱦᱤᱫ ᱞᱮᱱᱟ, ᱩᱱᱠᱩ ᱥᱚᱦᱤᱫ ᱨᱮᱱᱟᱜ ᱡᱮ ᱯᱨᱟᱥᱚᱝᱜᱤᱠ, ᱩᱱᱠᱩ ᱥᱚᱦᱤᱫᱚᱜ ᱨᱮᱱᱟᱜ ᱡᱮ ᱢᱩᱞᱞᱚ ᱚᱠᱟᱴᱟᱜ ᱠᱚ ᱮᱢ ᱠᱟᱜ, ᱵᱚᱨᱛᱚᱢᱟᱱ ᱰᱮ ᱡᱷᱟᱲᱠᱷᱚᱸᱰ ᱨᱟᱡᱽᱡᱚ, ᱱᱚᱣᱟ ᱥᱩᱢᱩᱝ ᱨᱮ, ᱱᱤᱭᱟᱹ ᱥᱩᱢᱩᱝ ᱛᱮᱫᱚ ᱟᱵᱚᱣᱟᱜ ᱵᱟᱛᱟᱣ ᱨᱮᱱᱟᱜ ᱞᱟᱹᱠᱛᱤ ᱵᱟᱝ ᱠᱟᱱᱟ᱾ ᱡᱮᱦᱮᱛᱩ ᱚᱱᱟ ᱛᱚᱛᱠᱟᱞᱤᱱ ᱡᱮ ᱱᱚᱠᱥᱟ ᱠᱚ ᱛᱮᱭᱟᱨ ᱞᱮᱫᱟ, ᱚᱱᱟ ᱱᱚᱠᱥᱟ ᱞᱟᱹᱜᱤᱫ ᱛᱮ ᱟᱵᱚᱨᱮᱱ ᱦᱚᱲ ᱠᱚ ᱜᱚᱡ ᱞᱮᱱᱟ, ᱛᱚ ᱚᱱᱟ ᱱᱚᱠᱥᱟ ᱨᱮᱱᱟᱜ ᱫᱟᱹᱵᱤ ᱟᱵᱚᱣᱟᱜ ᱱᱳᱭᱛᱤᱠ ᱚᱫᱷᱤᱠᱟᱨ ᱠᱟᱱᱟ᱾ ᱚᱱᱟ ᱱᱚᱠᱥᱟ ᱨᱮᱱᱟᱜ ᱫᱟᱹᱵᱤ ᱟᱵᱚᱣᱟᱜ ᱱᱳᱭᱛᱤᱠ ᱚᱫᱷᱤᱠᱟᱨ ᱠᱟᱱᱟ᱾ ᱮᱵᱚᱝ ᱟᱜᱟᱢᱤ ᱫᱤᱱ ᱨᱮ ᱟᱵᱚ ᱥᱩᱫᱷᱩ ᱥᱳᱠ ᱢᱟᱱᱟᱣ ᱥᱩᱢᱩᱝ ᱫᱚ ᱵᱟᱝ, ᱛᱮᱦᱮᱧᱟᱜ ᱫᱤᱱ ᱨᱮ ᱡᱟᱦᱟᱸᱭ ᱥᱳᱠ ᱵᱚᱱ ᱢᱟᱱᱟᱣᱮᱫ ᱠᱟᱱ, ᱚᱱᱟ ᱟᱣᱟᱡᱽ ᱩᱛᱛᱳᱞᱚᱱ ᱨᱮᱱᱟᱜ ᱡᱟᱹᱨᱩᱲ ᱦᱮᱱᱟᱜᱼᱟ ᱡᱮ ᱠᱷᱟᱨᱥᱚᱣᱟ ᱜᱩᱞᱤ ᱠᱟᱱᱰ ᱨᱮᱱᱟᱜ ᱫᱟᱹᱵᱤ ᱤᱫᱤ ᱠᱟᱛᱮ ᱟᱵᱚᱨᱮᱱ ᱯᱩᱨᱵᱚ ᱯᱩᱨᱩᱥ ᱯᱩᱨᱠᱷᱟᱹ ᱠᱚ ᱡᱟᱦᱟᱸ ᱵᱚᱞᱤᱫᱟᱱ ᱠᱚ ᱮᱢ ᱞᱮᱫ, ᱚᱱᱟ ᱵᱚᱞᱤᱫᱟᱱ ᱨᱮᱱᱟᱜ ᱵᱚᱨᱟᱵᱚᱨ ᱦᱤᱥᱥᱟᱹ ᱟᱞᱮ ᱮᱢᱟ ᱞᱮᱜᱮ ᱦᱩᱭᱩᱜᱼᱟ᱾ ᱛᱚ ᱥᱟᱛᱷᱤᱭᱳ, ᱤᱱᱟᱹ ᱥᱟᱞᱟᱜ ᱛᱮ ᱤᱧ ᱱᱤᱭᱟᱹ ᱱᱚᱰᱮ ᱧᱩᱢ ᱛᱚᱨᱟ ᱥᱟᱱᱟᱭᱤᱧᱟᱹ ᱡᱮ ᱛᱚᱛᱠᱟᱞᱤᱱ ᱥᱚᱢᱚᱭ ᱨᱮ ᱡᱮ ᱟᱹᱫᱤᱵᱟᱹᱥᱤ ᱨᱮ ᱢᱤᱫᱴᱮᱱ ᱢᱟᱨᱟᱝ ᱞᱤᱰᱟᱨ ᱮ ᱛᱟᱦᱮᱸ ᱠᱟᱱ, ᱡᱟᱦᱟᱸᱭ ᱫᱚ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱠᱚ ᱢᱮᱛᱟᱭ ᱠᱟᱱ, ᱩᱱᱤᱭᱟᱜ ᱩᱱ ᱦᱤᱞᱳᱜ ᱥᱚᱵᱷᱟ ᱛᱟᱦᱮᱸ ᱠᱟᱱᱟ, ᱢᱮᱱᱠᱷᱟᱱ ᱩᱱᱤ ᱩᱱ ᱦᱤᱞᱳᱜ ᱚᱱᱟ ᱥᱚᱵᱷᱟ ᱥᱛᱷᱚᱞ ᱨᱮ ᱵᱟᱭ ᱥᱮᱴᱮᱨᱟ᱾ ᱱᱚᱣᱟ ᱥᱚᱵᱷᱟ ᱥᱛᱷᱚᱞ ᱨᱮ ᱵᱟᱝ ᱥᱮᱴᱮᱨᱚᱜ ᱨᱮᱱᱟᱜ ᱪᱮᱫ ᱠᱟᱱᱟ ᱠᱟᱨᱚᱱ ᱨᱚᱦᱚᱥᱥᱚ, ᱱᱚᱣᱟ ᱟᱜᱟᱢᱤ ᱫᱤᱱ ᱨᱮ ᱤᱧᱤᱧ ᱯᱨᱚᱠᱟᱥᱟ᱾ ᱡᱮᱦᱮᱛᱩ ᱱᱤᱛᱚᱜ ᱥᱚᱢᱚᱭ ᱟᱹᱰᱤ ᱚᱠᱛᱚᱣᱟ, ᱱᱚᱣᱟ ᱡᱩᱫᱤ ᱯᱨᱚᱠᱟᱥ ᱞᱮᱠᱷᱟᱱ ᱟᱨᱦᱚᱸ ᱵᱟᱹᱲᱛᱤ ᱥᱚᱢᱚᱭ ᱞᱟᱜᱟᱜᱼᱟ᱾ ᱡᱮ ᱤᱱᱟᱹ ᱦᱤᱞᱳᱜ ᱠᱷᱟᱨᱥᱟᱣᱟ ᱨᱮ ᱡᱚᱭᱯᱟᱞ ᱥᱤᱝ ᱢᱩᱱᱰᱟ ᱚᱠᱟᱴᱟᱜ ᱥᱚᱢᱵᱷᱟᱥᱚᱱ ᱮᱢᱚᱜ ᱞᱟᱹᱜᱤᱫ ᱱᱚᱰᱮ ᱦᱤᱡᱩᱜ ᱨᱮᱱᱟᱜ ᱠᱟᱛᱷᱟ ᱛᱟᱦᱮᱸ ᱠᱟᱱ ᱛᱟᱭᱟ, ᱪᱮᱫᱟᱜ ᱵᱟᱭ ᱦᱮᱡ ᱫᱟᱲᱮᱭᱟᱫᱟ, ᱪᱮᱫ ᱠᱟᱨᱚᱱ ᱛᱮ, ᱱᱚᱣᱟ ᱯᱤᱪᱷᱚᱱ ᱨᱮ ᱪᱮᱫ ᱨᱚᱦᱚᱥᱥᱚ ᱢᱮᱱᱟᱜᱼᱟ, ᱱᱚᱣᱟ ᱟᱜᱟᱢᱤ ᱫᱤᱱ ᱨᱮᱱᱟᱜ ᱚᱵᱚᱥᱚᱨ ᱨᱮ, ᱟᱜᱟᱢᱤ ᱫᱤᱱ ᱨᱮᱱᱟᱜ ᱮᱯᱤᱥᱳᱰ ᱨᱮ, ᱟᱜᱟᱢᱤ ᱨᱮᱱᱟᱜ ᱠᱞᱤᱯ ᱨᱮ ᱱᱚᱣᱟ ᱯᱮ ᱧᱮᱞ ᱧᱟᱢ ᱛᱟᱵᱚᱱᱟ ᱡᱮ ᱡᱚᱭᱯᱟᱞ ᱥᱤᱝ ᱢᱩᱱᱰᱟ ᱱᱚᱰᱮ ᱪᱮᱫ ᱠᱷᱟᱹᱛᱤᱨ ᱛᱮ ᱪᱮᱫᱟᱜ ᱵᱟᱭ ᱦᱮᱡ ᱞᱮᱱᱟ, ᱱᱚᱣᱟ ᱨᱮᱱᱟᱜ ᱨᱚᱦᱚᱥᱥᱚ ᱟᱜᱟᱢᱤ ᱫᱤᱱ ᱨᱮ ᱩᱱᱢᱳᱪᱚᱱᱚᱜᱼᱟ᱾ ᱮᱵᱚᱝ ᱱᱚᱣᱟ ᱯᱤᱪᱷᱚᱱ ᱨᱮ ᱟᱹᱰᱤ ᱜᱚᱵᱷᱤᱨ ᱨᱚᱦᱚᱥᱥᱚ ᱢᱮᱱᱟᱜᱼᱟ ᱮᱵᱚᱝ ᱱᱚᱣᱟ ᱫᱮᱥᱵᱟᱥᱤ ᱩᱫᱽᱫᱮᱥᱥᱮ ᱟᱜᱟᱢᱤ ᱫᱤᱱ ᱨᱮ ᱩᱱᱢᱳᱪᱚᱱ ᱨᱮᱱᱟᱜ ᱦᱚᱸ ᱡᱟᱹᱨᱩᱲ ᱢᱮᱱᱟᱜᱼᱟ᱾ ᱛᱚ ᱥᱟᱛᱷᱤᱭᱳ, ᱛᱮᱦᱮᱧᱟᱜ ᱫᱤᱱ ᱟᱜᱟᱢᱤ ᱯᱨᱚᱡᱚᱱᱢᱚ ᱴᱷᱮᱱ ᱤᱧ ᱱᱤᱭᱟᱹ ᱟᱥᱣᱟᱥᱚᱱ ᱤᱧ ᱫᱚᱦᱚᱭᱟ, ᱱᱤᱭᱟᱹ ᱟᱯᱤᱞ ᱤᱧ ᱫᱚᱦᱚᱭᱟ ᱡᱮ ᱛᱮᱦᱮᱧᱟᱜ ᱫᱤᱱ ᱫᱚ ᱨᱟᱹᱥᱠᱟᱹ ᱨᱮᱱᱟᱜ ᱫᱤᱱ ᱵᱟᱝ ᱠᱟᱱᱟ, ᱯᱤᱠᱱᱤᱠ, ᱰᱤᱡᱮ, ᱢᱚᱡᱽ ᱢᱚᱥᱛᱤ ᱨᱮᱱᱟᱜ ᱫᱤᱱ ᱵᱟᱝ ᱠᱟᱱᱟ᱾ ᱛᱮᱦᱮᱧᱟᱜ ᱫᱤᱱ ᱫᱚ ᱟᱵᱚ ᱦᱟᱡᱟᱨ ᱦᱟᱡᱟᱨ ᱵᱤᱨ ᱥᱚᱦᱤᱫ ᱡᱟᱦᱟᱸᱭ ᱟᱵᱚᱣᱟᱜ ᱫᱤᱥᱚᱢ ᱞᱟᱹᱜᱤᱫ, ᱟᱵᱚᱣᱟᱜ ᱟᱵᱚᱨᱮᱱ ᱛᱟᱭᱚᱢ ᱫᱟᱨᱟᱢ ᱵᱟᱠᱷᱨᱟ ᱡᱤᱣᱤ ᱠᱚ ᱮᱢ ᱞᱮᱫ, ᱱᱩᱠᱩ ᱩᱭᱦᱟᱹᱨ ᱧᱩᱢ ᱦᱟᱞᱟᱝ ᱨᱮᱱᱟᱜ ᱫᱤᱱ ᱠᱟᱱᱟ᱾ ᱚᱱᱟ ᱥᱟᱶᱛᱮ ᱩᱱᱠᱩ ᱚᱠᱟ ᱱᱤᱞ ᱱᱚᱠᱥᱟ ᱟᱵᱚᱣᱟᱜ ᱟᱹᱫᱤᱵᱟᱹᱥᱤ ᱨᱟᱡᱽᱡᱚ ᱱᱤᱨᱢᱟᱱ ᱞᱟᱹᱜᱤᱫ ᱠᱚ ᱪᱷᱚᱠ ᱥᱮ ᱱᱚᱠᱥᱟ ᱠᱚ ᱛᱮᱭᱟᱨ ᱞᱮᱫ, ᱚᱱᱟ ᱱᱚᱠᱥᱟ ᱱᱟᱣᱟᱛᱮ ᱟᱸᱫᱳᱲ ᱨᱟᱠᱟᱵ ᱨᱮᱱᱟᱜ ᱡᱟᱹᱨᱩᱲ ᱢᱮᱱᱟᱜᱼᱟ᱾ ᱮᱵᱚᱝ ᱱᱚᱣᱟ ᱠᱟᱹᱢᱤ ᱨᱮ ᱟᱜᱟᱢᱤ ᱫᱤᱱ ᱨᱮ ᱛᱟᱢᱟᱢ ᱟᱹᱫᱤᱵᱟᱹᱥᱤ ᱟᱸᱫᱳᱲ ᱠᱚ ᱨᱟᱠᱟᱵ ᱛᱟᱵᱚᱱᱟ, ᱱᱚᱝᱠᱟᱱᱟᱜ ᱟᱥ ᱟᱥᱣᱟᱥᱟᱱ ᱫᱚᱦᱚ ᱠᱟᱛᱮ ᱤᱧᱟᱹᱜ ᱜᱟᱞᱢᱟᱨᱟᱣ ᱱᱚᱰᱮ ᱜᱤᱧ ᱥᱩᱠᱩᱢ ᱫᱚᱦᱚ ᱠᱟᱜ ᱠᱟᱱᱟ᱾ ᱥᱟᱱᱟᱢ ᱧᱮᱧᱮᱞᱤᱭᱟᱹ ᱠᱚ ᱟᱭᱢᱟ ᱟᱭᱢᱟ ᱥᱟᱨᱦᱟᱣ᱾ ᱡᱚᱭ ᱟᱹᱫᱤᱵᱟᱹᱥᱤ᱾